ᱟᱹᱵᱤᱱ ᱨᱤᱥᱟᱨᱪ ᱵᱤᱱ ᱠᱚᱞᱦᱟᱱ ᱮᱨᱤᱭᱟ ᱨᱮ ᱡᱟᱦᱟᱸ ᱟᱹᱛᱩ ᱨᱮ ᱢᱟᱱᱮ ᱚᱞᱪᱤᱠᱤ ᱯᱟᱹᱴᱷᱩᱣᱟᱹ ᱯᱟᱲᱦᱟᱣ ᱮᱦᱚᱵ ᱠᱟᱱᱟ, ᱚᱱᱟ ᱟᱹᱛᱩ ᱨᱮ ᱥᱚᱨᱚᱥᱚᱛᱤ ᱯᱩᱡᱟᱹ ᱵᱚᱱ ᱢᱟᱱᱟᱣᱟ᱾ ᱥᱚᱢᱟᱡᱽ ᱥᱟᱶᱛᱟ ᱫᱚᱢ ᱵᱟᱧᱪᱟᱣ, ᱜᱤᱫᱽᱨᱟᱹ ᱠᱚ ᱩᱨᱩᱢ ᱩᱯᱨᱩᱢᱮᱭᱟ ᱠᱤ ᱟᱵᱚᱣᱟᱜ ᱱᱤᱭᱚᱢ ᱫᱷᱚᱨᱚᱢ ᱪᱮᱫ ᱠᱟᱱᱟ, ᱴᱷᱤᱠ ᱜᱮᱭᱟ᱾ ᱱᱚᱣᱟ ᱠᱚ ᱟᱹᱰᱤ ᱢᱟᱨᱟᱝ ᱮᱪᱤᱵᱷᱢᱮᱱᱴ᱾ ᱡᱟᱦᱟᱸ ᱞᱮᱠᱟ ᱱᱚᱝᱠᱟᱱᱟᱜ ᱜᱷᱚᱴᱚᱱᱟ ᱠᱚᱨᱮ ᱟᱯᱮᱭᱟᱜ ᱡᱟᱦᱟᱸ ᱥᱚᱝᱜᱚᱴᱷᱚᱱ ᱱᱚᱣᱟ ᱥᱟᱢᱟᱝ ᱨᱮ ᱦᱤᱡᱩᱜᱼᱟ, ᱡᱟᱦᱟᱱᱟᱜ ᱥᱴᱮᱯ ᱮ ᱦᱟᱛᱟᱣᱟ, ᱮᱱᱠᱷᱟᱱ ᱱᱚᱣᱟ ᱡᱟᱦᱟᱸ ᱚᱞᱪᱤᱠᱤ ᱨᱮᱱᱟᱜ ᱵᱤᱨᱳᱫᱷ ᱧᱮᱞᱚᱜ ᱠᱟᱱᱟ, ᱱᱚᱣᱟ ᱠᱚ ᱤᱫᱤ ᱠᱟᱛᱮ ᱪᱮᱫ ᱞᱮᱠᱟ ᱯᱮ ᱩᱭᱦᱟᱹᱨ ᱫᱷᱟᱨᱟᱣ ᱠᱟᱫᱟ? ᱡᱮ ᱪᱮᱫ ᱥᱴᱮᱯ ᱠᱚ ᱦᱟᱛᱟᱣ ᱮᱫᱟ ᱯᱮ ᱥᱮ ᱪᱮᱫ ᱞᱮᱠᱟ ᱩᱭᱦᱟᱹᱨ ᱫᱷᱟᱨᱟ? ᱱᱚᱣᱟ ᱢᱤᱫᱴᱤᱡ ᱤᱢᱯᱚᱨᱴᱮᱱᱴ ᱠᱟᱛᱷᱟᱧ ᱢᱮᱱᱟ ᱠᱤ ᱱᱩᱠᱩ ᱪᱩᱱᱰᱟᱹ ᱥᱚᱨᱮᱱ ᱥᱤᱯᱟᱦᱤ, ᱡᱟᱦᱟᱸ ᱚᱸᱰᱮᱱᱤᱡ ᱟᱹᱰᱤ ᱢᱟᱨᱟᱝ ᱥᱟᱦᱤᱛᱭᱚᱠᱟᱨ ᱠᱟᱱᱟᱭ, ᱩᱱᱤᱭᱟᱜ SKM university ᱨᱮ ᱯᱚᱛᱚᱵ ᱢᱮᱱᱟᱜᱼᱟ, ᱚᱸᱰᱮ ᱨᱮᱱᱟᱜ ᱦᱚᱸᱠᱚ ᱵᱤᱨᱳᱫᱷᱮᱜᱼᱟ᱾ ᱢᱟᱱᱮ ᱡᱟᱦᱟᱸ ᱡᱟᱦᱟᱸᱭ ᱦᱚᱲ ᱚᱞᱪᱤᱠᱤ ᱥᱟᱯᱳᱨᱴ ᱨᱮ, ᱩᱥᱠᱟ ᱟᱯ ᱞᱩᱯᱦᱳᱞ ᱱᱤᱠᱟᱞᱤᱭᱮ, ᱩᱥᱠᱟ ᱵᱤᱨᱳᱫᱷ ᱠᱤᱡᱤᱭᱮ᱾ ᱠᱟᱞᱪᱟᱨ ᱠᱷᱟᱨᱟᱯᱚᱜ ᱠᱟᱱᱟ᱾ ᱮᱱᱠᱷᱟᱱ ᱡᱟᱹᱥᱛᱤ ᱠᱟᱭᱛᱮ ᱢᱟ ᱱᱚᱰᱮ ᱧᱮᱞᱚᱜ ᱠᱟᱱᱟ ᱡᱮ ᱡᱩᱫᱤ ᱤᱥᱟᱹᱭ ᱫᱷᱚᱨᱚᱢ ᱠᱚ ᱦᱟᱛᱟᱣ ᱮᱫᱟ, ᱛᱚ ᱚᱱᱟ ᱛᱮᱦᱚᱸ ᱛᱚ ᱠᱟᱞᱪᱟᱨ ᱠᱷᱟᱨᱟᱯᱚᱜ ᱠᱟᱱᱟ, ᱛᱟᱦᱞᱮ ᱚᱱᱟ ᱨᱮᱭᱟᱜ ᱪᱮᱫᱟᱜ ᱵᱟᱠᱚ ᱵᱤᱨᱳᱫᱷ? ᱡᱟᱦᱟᱸ ᱵᱚᱱ ᱢᱮᱱᱟ ᱠᱤ आप नहीं चाहते हैं कि इस पे सुधार हो, ठीक है, आप इसका पूरा एकदम जड़ से ही समाप्त कर देना चाहते हैं, तो आपकी मेंटालिटी तो साफ है, किसके इशारे पे चल रहे, तो वक्त ही बताएगा। ᱱᱚᱣᱟ ᱤᱭᱟᱹ ᱨᱮ ᱟᱹᱰᱤ ᱜᱟᱱ ᱚᱱᱠᱟᱱ ᱦᱚᱲ ᱢᱮᱱᱟᱜ ᱠᱚᱣᱟ, ᱡᱟᱦᱟᱸ ᱥᱟᱱᱛᱟᱲ ᱠᱚᱢᱭᱩᱱᱤᱴᱤ ᱡᱟᱦᱟᱸ ᱟᱠᱚ ᱠᱚ ᱢᱟᱱᱮ ᱡᱩᱲᱩᱜ ᱠᱟᱱᱟ ᱠᱚ, ᱡᱟᱦᱟᱸ ᱮᱠᱡᱩᱴ, ᱮᱱᱠᱷᱟᱱ ᱱᱚᱣᱟ ᱠᱚ ᱨᱟᱹᱯᱩᱫ ᱞᱟᱹᱜᱤᱫ ᱱᱩᱠᱩ ᱫᱚ RSS ᱠᱟᱱᱟ ᱠᱚ, RSS mentality type ᱦᱚᱲ ᱠᱟᱱᱟ ᱠᱚ, ᱥᱮ ᱩᱱᱠᱩ ᱦᱚᱸᱠᱚ ᱦᱩᱭ ᱫᱟᱲᱮᱭᱟᱜᱼᱟ᱾ ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱵᱚᱱ ᱠᱟᱛᱷᱟ ᱞᱟᱹᱜᱤᱫ ᱡᱟᱦᱟᱸ ᱞᱮᱠᱟ ᱱᱤᱛ ᱵᱚᱱ ᱧᱮᱞ ᱮᱫᱟ ᱡᱮ ᱫᱩᱢᱠᱟ ᱨᱮ ᱚᱞᱪᱤᱠᱤ ᱨᱮᱱᱟᱜ ᱵᱤᱨᱳᱫᱷ ᱧᱮᱞᱚᱜ ᱠᱟᱱᱟ ᱟᱨᱦᱚᱸ ᱢᱤᱫ ᱫᱷᱟᱣ ᱛᱮ᱾ ᱟᱨ ᱛᱮᱦᱮᱧ ᱟᱵᱚ ᱥᱟᱶᱛᱮ ᱢᱮᱱᱟᱜ ᱠᱤᱱᱟ ᱡᱷᱟᱲᱠᱷᱚᱸᱰ ᱠᱷᱚᱱ ᱥᱩᱱᱤᱞ ᱦᱮᱢᱵᱨᱚᱢ ᱫᱟ ᱛᱟᱹᱠᱤᱱ, ᱡᱟᱦᱟᱸ ᱫᱚ ᱵᱚᱱ ᱵᱟᱲᱟᱭ ᱜᱮᱭᱟ ᱦᱟᱸᱜ ᱟᱭᱢᱟ ᱦᱚᱲ ᱫᱚ ᱡᱮ ᱱᱩᱠᱤᱱ ᱢᱤᱫ ᱥᱚᱝᱥᱛᱷᱟ ᱨᱮᱠᱤᱱ ᱠᱟᱹᱢᱤᱭ ᱫᱟᱠᱤᱱ, ᱡᱟᱦᱟᱸ ᱫᱚ ᱥᱟᱱᱛᱟᱲ ᱠᱚ ᱞᱟᱹᱜᱤᱫ ᱥᱮ ᱟᱹᱫᱤᱵᱟᱹᱥᱤ ᱠᱚ ᱞᱟᱹᱜᱤᱫ ᱛᱮ᱾ ᱫᱟᱫᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ᱾ ᱫᱟᱫᱟ, ᱱᱚᱜᱼᱚᱭ ᱡᱟᱦᱟᱸ ᱞᱮᱠᱟ ᱦᱟᱸᱜ ᱵᱚᱱ ᱧᱮᱞ ᱫᱟᱲᱮᱭᱟᱜ ᱠᱟᱱᱟ ᱱᱤᱛᱚᱜ ᱫᱩᱢᱠᱟ ᱨᱮ ᱢᱤᱫᱴᱟᱝ ᱚᱞᱪᱤᱠᱤ ᱨᱮᱭᱟᱜ ᱵᱤᱨᱳᱫᱷ ᱧᱮᱞᱚᱜ ᱠᱟᱱᱟ, ᱮᱱᱠᱷᱟᱱ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱚᱞᱪᱤᱠᱤ ᱢᱟᱱᱮ ᱡᱟᱦᱟᱸ ᱵᱚ ᱧᱮᱞ ᱫᱟᱲᱮᱭᱟᱜ ᱠᱟᱱᱟ, ᱱᱚᱣᱟ ᱢᱟᱢᱞᱟ ᱛᱮᱢᱟ ᱱᱩᱠᱩ ᱢᱟᱲᱟᱝ ᱠᱚ ᱪᱷᱩᱴᱟᱹᱣ ᱞᱮᱱᱟ, 2018 ᱠᱷᱚᱱ ᱠᱚ ᱪᱷᱩᱴᱟᱹᱣ ᱞᱮᱱᱟ᱾ ᱮᱠᱵᱟᱨ, ᱮᱠᱵᱟᱨ᱾ ᱟᱨ ᱱᱤᱛᱚᱜ ᱦᱚᱸ ᱱᱩᱠᱩᱣᱟᱜ ᱡᱟᱦᱟᱸ ᱜᱨᱩᱯ ᱱᱟᱦᱟᱜ ᱡᱟᱦᱟᱸ ᱢᱮᱱᱟᱜᱼᱟ, ᱱᱤᱛᱚᱜ ᱟᱵᱚ ᱵᱚᱱ ᱧᱮᱞ ᱠᱮᱫᱟ ᱡᱷᱟᱲᱠᱷᱚᱸᱰ ᱥᱚᱨᱠᱟᱨᱟᱜ ᱡᱟᱦᱟᱸ ᱚᱞᱪᱤᱠᱤ ᱯᱚᱛᱚᱵ ᱪᱷᱟᱯᱟᱣ ᱞᱟᱹᱜᱤᱫ ᱡᱟᱦᱟᱸ ᱚᱱᱟ ᱨᱮᱱᱟᱜ ᱥᱮᱢᱯᱟᱞ ᱦᱚᱸ ᱩᱰᱩᱝ ᱮᱱᱟ, ᱴᱷᱤᱠ ᱜᱮᱭᱟ᱾ ᱱᱤᱛᱚᱜ ᱡᱟᱦᱟᱸ ᱟᱸᱡᱚᱢᱚᱜ ᱠᱟᱱᱟ ᱠᱤ ᱡᱟᱦᱟᱸ ᱠᱮᱱᱫᱨᱚ ᱥᱚᱨᱠᱟᱨ ᱢᱮᱱᱟᱭᱟ, ᱡᱟᱦᱟᱸ CBSE ᱡᱟᱦᱟᱸ ᱢᱮᱱᱟᱜᱼᱟ ᱠᱮᱱᱫᱨᱤᱭᱚ ᱥᱤᱠᱪᱷᱟ ᱱᱤᱛᱤ ᱦᱤᱥᱟᱹᱵ ᱛᱮ, ᱡᱟᱦᱟᱸ ᱥᱮᱱᱴᱨᱟᱞ ᱯᱟᱵᱽᱞᱤᱠ ᱥᱠᱩᱞ ᱠᱚ ᱦᱩᱭᱱᱟ, ᱱᱚᱵᱳᱫᱚᱭ ᱦᱩᱭᱱᱟ, ᱥᱮ ᱡᱟᱦᱟᱸ ᱛᱤᱱᱟᱹᱜ CBSE school ᱢᱮᱱᱟᱜᱼᱟ, ᱚᱸᱰᱮ ᱦᱚᱸ ᱚᱞᱪᱤᱠᱤ ᱛᱮ ᱢᱟᱱᱮ ᱠᱤᱛᱟᱹᱵ ᱠᱚ ᱪᱷᱟᱯᱟᱣ ᱨᱮᱱᱟᱜ ᱱᱟᱦᱟᱜ ᱠᱮᱱᱫᱨᱚ ᱥᱚᱨᱠᱟᱨ ᱮ ᱠᱩᱨᱩᱢᱩᱴᱩ ᱟᱠᱟᱱᱟ᱾ ᱟᱨ ᱡᱟᱦᱟᱸ ᱞᱮᱠᱟ ᱯᱷᱤᱨ ᱱᱩᱠᱩ ᱡᱟᱦᱟᱸ ᱟᱵᱚ ᱵᱚᱱ ᱧᱮᱞ ᱠᱮᱜᱼᱟ, ᱡᱟᱦᱟᱸ 4 ᱛᱟᱹᱨᱤᱠᱷ ᱡᱟᱦᱟᱸ ᱵᱚᱱᱫᱤ ᱦᱩᱭ ᱞᱮᱱᱟ, ᱟᱹᱰᱤ ᱵᱨᱤᱦᱚᱛ ᱥᱛᱚᱨ ᱛᱮ ᱯᱩᱨᱟᱹ ᱡᱷᱟᱲᱠᱷᱚᱸᱰ ᱨᱮᱱᱟᱜ ᱥᱟᱱᱟᱢ ᱯᱩᱨᱟᱹ ᱡᱟᱦᱟᱸ ᱥᱟᱱᱛᱷᱟᱞ ᱵᱮᱞᱴ ᱮᱨᱤᱭᱟ ᱛᱟᱦᱮᱸ ᱞᱮᱱᱟ, ᱚᱸᱰᱮ ᱦᱚᱸ ᱵᱚᱱᱫᱤ ᱦᱩᱭ ᱞᱮᱱᱟ᱾ ᱤᱵᱷᱮᱱ ᱟᱵᱚ ᱵᱚᱱ ᱧᱮᱞ ᱫᱟᱲᱮᱭᱟᱜᱼᱟ, ᱫᱩᱢᱠᱟ ᱨᱮᱦᱚᱸ, ᱯᱟᱠᱩᱲ, ᱥᱟᱦᱮᱵᱽᱜᱚᱸᱡᱽ, ᱡᱟᱢᱛᱟᱲᱟ, ᱜᱚᱴᱟ ᱡᱟᱭᱜᱟ ᱨᱮ ᱚᱸᱰᱮ ᱚᱞᱪᱤᱠᱤ ᱡᱟᱦᱟᱸᱭ ᱫᱚᱨᱚᱫᱤᱭᱟᱹ ᱦᱚᱲ ᱠᱚ, ᱡᱟᱦᱟᱸᱭ ᱥᱚᱝᱥᱚᱫ ᱫᱚᱨᱚᱫᱤᱭᱟᱹ ᱦᱚᱲ ᱠᱚ, ᱩᱱᱠᱩ ᱠᱚ ᱦᱮᱡ ᱠᱟᱛᱮ ᱠᱚ ᱟᱹᱰᱤ ᱮᱴᱟᱜ ᱠᱚ ᱵᱚᱱᱫᱚ᱾ ᱮᱱᱠᱷᱟᱱ ᱱᱩᱠᱩ ᱫᱚ ᱡᱟᱦᱟᱸ ᱚᱞᱪᱤᱠᱤ ᱵᱤᱨᱳᱫᱷᱤ ᱦᱚᱲ ᱫᱚᱠᱚ ᱪᱷᱟᱴᱯᱟᱴᱟᱣ ᱟᱠᱟᱱᱟ, ᱦᱮᱸ ᱥᱮ? ᱦᱮᱸ, ᱱᱚᱣᱟ ᱡᱟᱦᱟᱸ ᱪᱷᱟᱴᱯᱟᱴᱟᱣ ᱛᱮ ᱱᱩᱠᱩ ᱫᱚᱠᱚ ᱚᱰᱚᱠ ᱠᱟᱱᱟ᱾ ᱟᱨ ᱟᱵᱚ ᱵᱚᱱ ᱧᱮᱞ ᱫᱟᱲᱮᱭᱟᱜᱼᱟ, ᱱᱩᱠᱩ ᱢᱮᱱᱮᱫᱼᱟ ᱠᱚ ᱡᱟᱦᱟᱸ ᱫᱩᱢᱠᱟ ᱨᱮ ᱡᱟᱦᱟᱸ ᱠᱚ 5 ᱛᱟᱹᱨᱤᱠᱷ ᱨᱮᱱᱟᱜ ᱡᱟᱦᱟᱸ ᱟᱠᱚ ᱵᱤᱨᱟᱴ, ᱟᱠᱚ ᱠᱚ ᱢᱮᱱᱟ ᱰᱤᱥᱤ ᱚᱯᱷᱤᱥ ᱨᱮ ᱡᱟᱦᱟᱸ ᱛᱟᱦᱮᱸ ᱫᱷᱟᱨᱱᱟ ᱯᱨᱚᱫᱚᱨᱥᱚᱱ᱾ ᱦᱮᱸ, ᱚᱸᱰᱮ ᱦᱚᱲ ᱦᱚᱸ ᱚᱱᱠᱟ ᱛᱮᱠᱚ ᱵᱟᱝ ᱠᱚ ᱛᱟᱦᱮᱸ ᱞᱮᱱᱟ ᱩᱱᱟᱹᱜ ᱵᱤᱥᱟᱞ᱾ ᱱᱤᱛᱚᱜ ᱯᱟᱹᱴᱷᱩᱣᱟᱹ ᱜᱤᱫᱽᱨᱟᱹ ᱠᱚ ᱵᱤᱥᱞᱮᱥᱚᱱᱮᱫᱼᱟ ᱠᱚ, ᱵᱩᱡᱷᱟᱹᱜ ᱠᱟᱱᱟ᱾ ᱤᱧ ᱥᱩᱨᱩ ᱠᱷᱚᱱ ᱟᱞᱮᱭᱟᱜ ᱢᱤᱫᱴᱤᱡ ᱥᱴᱮᱱᱰ ᱛᱟᱦᱮᱸ ᱞᱮᱱᱟ, ᱟᱨ ᱟᱢ ᱡᱩᱫᱤ ᱵᱟᱢ ᱠᱩᱥᱤᱭᱟᱜᱼᱟ, ᱟᱞᱚᱢ ᱪᱮᱫᱚᱜᱼᱟ, ᱟᱯᱠᱳ ᱠᱳᱭ ᱡᱚᱵᱚᱨᱡᱚᱥᱛᱤ ᱱᱟᱦᱤ ᱦᱮ᱾ ᱟᱢ ᱨᱳᱢᱟᱱ ᱛᱮ ᱯᱟᱲᱦᱟᱜ ᱥᱟᱱᱟᱭᱮᱫ ᱢᱮᱭᱟ, ᱡᱟᱦᱟᱸ ᱵᱤᱪ ᱨᱮᱱᱟᱜ ᱦᱚᱲ ᱠᱟᱱᱟ, ᱟᱹᱰᱤ ᱦᱚᱲ ᱫᱚ ᱨᱳᱢᱟᱱ ᱨᱮᱱᱟᱜ ᱥᱮ ᱫᱮᱵᱽᱱᱟᱜᱚᱨᱤ ᱨᱮᱱᱟᱜ ᱵᱤᱨᱳᱫᱷ ᱫᱚ ᱵᱟᱹᱱᱩᱜᱼᱟ, ᱞᱮᱠᱤᱱ ᱡᱟᱦᱟᱸ ᱚᱞᱪᱤᱠᱤ ᱡᱟᱦᱟᱸ ᱟᱭᱟᱜ ᱯᱮᱦᱪᱟᱱ, ᱡᱟᱦᱟᱸ ᱟᱭᱟᱜ ᱩᱯᱨᱩᱢ ᱮ ᱠᱷᱚᱡᱚᱜ ᱠᱟᱱᱟ, ᱚᱱᱟ ᱫᱚ ᱵᱤᱨᱳᱫᱷ ᱵᱟᱝ ᱞᱟᱹᱠᱛᱤ ᱠᱟᱱᱟ᱾ ᱟᱢ ᱡᱩᱫᱤ ᱚᱞᱪᱤᱠᱤ ᱦᱚᱸ ᱛᱟᱦᱮᱱ ᱢᱟ, ᱫᱮᱵᱽᱱᱟᱜᱚᱨᱤ ᱦᱚᱸ ᱛᱟᱦᱮᱱ ᱢᱟ᱾ ᱡᱟᱦᱟᱸ UPSC ᱨᱮ ᱟᱵᱚ ᱵᱚᱱ ᱧᱮᱞᱟ, ᱚᱸᱰᱮ ᱚᱞᱪᱤᱠᱤ ᱦᱚᱸ ᱢᱮᱱᱟᱜᱼᱟ ᱟᱨ ᱫᱮᱵᱽᱱᱟᱜᱚᱨᱤ ᱦᱚᱸ ᱢᱮᱱᱟᱜᱼᱟ᱾ ᱦᱮᱸ ᱥᱮ, ᱵᱟᱱᱟᱨ ᱚᱯᱥᱮᱱ ᱢᱮᱱᱟᱜᱼᱟ᱾ ᱥᱚᱨᱠᱟᱨ ᱫᱚ ᱩᱱᱟᱹᱜ ᱪᱟᱬᱮ ᱫᱚ ᱥᱮ ᱠᱤ ᱵᱟᱭ, ᱢᱟᱱᱮ ᱚᱴᱳᱢᱮᱴᱤᱠ ᱫᱚ ᱯᱩᱨᱟᱹ ᱫᱮᱵᱽᱱᱟᱜᱚᱨᱤ ᱜᱮ, ᱢᱟᱱᱮ ᱚᱞᱪᱤᱠᱤ ᱜᱮ ᱯᱩᱨᱟᱹ ᱤᱢᱯᱞᱤᱢᱮᱱᱴ, ᱚᱱᱠᱟᱱ ᱠᱟᱛᱷᱟ ᱫᱚ ᱵᱟᱝ ᱠᱟᱱᱟ᱾ ᱴᱟᱭᱤᱢ ᱞᱟᱜᱟᱜᱼᱟ ᱚᱞᱪᱤᱠᱤ ᱛᱮ, ᱦᱮᱸ ᱥᱮ᱾ ᱮᱱᱠᱷᱟᱱ ᱚᱱᱟ ᱫᱚ ᱡᱟᱹᱨᱩᱨᱤ ᱵᱟᱝ ᱠᱟᱱᱟ᱾ ᱟᱹᱰᱤ ᱦᱚᱲ ᱱᱚᱣᱟ ᱠᱚ ᱤᱭᱟᱹᱭᱟ ᱠᱤ ᱵᱟᱝ, ᱮᱠᱟᱮᱠ ᱚᱞᱪᱤᱠᱤ ᱦᱤᱡᱩᱜᱼᱟ, ᱮᱱᱠᱷᱟᱱ ᱟᱯᱮ ᱡᱚᱵ ᱵᱟᱯᱮ ᱧᱟᱢᱟ, ᱦᱮᱸ ᱥᱮ᱾ ᱮᱱᱠᱷᱟᱱ ᱱᱚᱣᱟ ᱠᱚ ᱟᱹᱰᱤ ᱠᱚ ᱡᱤᱱᱤᱥ ᱠᱟᱱᱟ᱾ ᱟᱫᱚ ᱱᱚᱣᱟ ᱠᱚ ᱪᱷᱩᱴᱟᱹᱣ ᱠᱟᱱᱟ ᱱᱟᱦᱟᱜ, ᱧᱮᱞ ᱦᱩᱭᱩᱜ ᱠᱟᱱᱟ ᱪᱮᱫ ᱪᱤᱠᱟᱹᱜ ᱠᱟᱱᱟ ᱱᱟᱦᱟᱜ ᱢᱟᱲᱟᱝ ᱥᱮᱫ᱾ ᱮᱠᱟᱞ᱾ ᱟᱨ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱚᱞᱪᱤᱠᱤ ᱨᱮᱱᱟᱜ ᱢᱤᱫᱴᱟᱝ ᱡᱳᱨᱫᱟᱨ ᱠᱚ ᱵᱤᱨᱳᱫᱷᱮᱜᱼᱟ ᱥᱮ ᱥᱟᱢᱟᱝ ᱨᱮᱠᱚ ᱦᱤᱡᱩᱜ ᱠᱟᱱᱟ᱾ ᱮᱱᱠᱷᱟᱱ ᱚᱞᱪᱤᱠᱤ ᱪᱮᱫᱟᱜ ᱠᱚ ᱵᱤᱨᱳᱫᱷᱮᱜᱼᱟ? ᱵᱤᱨᱳᱫᱷ ᱨᱮᱱᱟᱜ ᱡᱟᱦᱟᱸ ᱢᱮᱱ ᱠᱟᱨᱚᱱ ᱪᱮᱫ ᱛᱟᱠᱚ, ᱚᱱᱟᱴᱟᱜ ᱜᱮ ᱵᱟᱭ ᱵᱟᱲᱟᱭᱚᱜ ᱠᱟᱱᱟ᱾ ᱟᱨ ᱡᱟᱦᱟᱸ ᱠᱚ ᱠᱟᱨᱚᱱ ᱠᱚᱠᱚ ᱢᱮᱱ ᱮᱫᱟ, ᱚᱱᱟ ᱠᱚᱢᱟ ᱢᱟᱱᱮ ᱚᱡᱩᱠᱛᱤ ᱠᱟᱨᱚᱱ, ᱠᱳᱱᱳ ᱡᱩᱠᱛᱤ ᱵᱟᱹᱪᱩᱜ ᱟᱱᱟ ᱚᱱᱟ ᱠᱟᱨᱚᱱ ᱠᱚᱨᱮᱱᱟᱜ᱾ ᱛᱟᱦᱚᱞᱮ ᱢᱮᱱ ᱠᱟᱨᱚᱱ ᱪᱮᱫ ᱦᱩᱭ ᱫᱟᱲᱮᱭᱟᱜᱼᱟ? ᱢᱮᱱ ᱠᱟᱨᱚᱱ ᱢᱟ ᱟᱹᱰᱤ ᱨᱚᱠᱚᱢ ᱦᱩᱭ ᱫᱟᱲᱮᱭᱟᱜᱼᱟ, ᱦᱮᱸ ᱥᱮ᱾ ᱡᱟᱦᱟᱸ ᱞᱮᱠᱟ ᱟᱵᱚ ᱵᱚᱱ ᱧᱮᱞ ᱫᱟᱲᱮᱭᱟᱜᱼᱟ, ᱱᱩᱠᱩ ᱢᱟ ᱟᱠᱚ ᱦᱤᱥᱟᱹᱵ ᱱᱟᱦᱟᱜ ᱡᱟᱦᱟᱸ ᱢᱮᱱ ᱠᱟᱨᱚᱱ ᱠᱤ ᱵᱟᱝ ᱱᱚᱣᱟ ᱫᱚ ᱵᱩᱜᱲᱤ ᱨᱮᱱᱟᱜ ᱦᱚᱲ ᱠᱟᱱᱟ ᱥᱮ ᱩᱱᱠᱩ ᱵᱟᱹᱲᱤᱡ ᱮᱴᱟᱜ ᱜᱮᱠᱚ ᱨᱚᱲᱮᱫᱼᱟ, ᱦᱮᱸ ᱥᱮ᱾ ᱮᱱᱠᱷᱟᱱ ᱱᱚᱣᱟ ᱠᱚ ᱦᱤᱥᱟᱹᱵ ᱛᱮ ᱵᱤᱨᱳᱫᱷ ᱦᱚᱲ ᱢᱤᱫᱴᱤᱡ ᱟᱵᱚ ᱡᱟᱦᱟᱸ ᱥᱤᱫᱷᱟᱱᱛ ᱵᱚ ᱯᱟᱲᱦᱟᱣ, ᱡᱟᱦᱟᱱ ᱡᱤᱱᱤᱥ ᱟᱵᱤᱱ ᱡᱩᱫᱤ ᱯᱚᱞᱤᱴᱤᱠᱟᱞ ᱥᱟᱭᱮᱱᱥ ᱨᱮᱢ ᱧᱟᱢᱟ, ᱚᱨᱤᱡᱤᱱ ᱚᱯᱷ ᱥᱴᱮᱴ ᱵᱚ ᱢᱮᱱᱟ, ᱨᱟᱡᱽᱡᱚ ᱠᱟ ᱱᱤᱨᱢᱟᱱ ᱠᱮᱥᱮ ᱦᱩᱣᱟ, ᱦᱮᱸ ᱥᱮ? ᱮᱱᱠᱷᱟᱱ ᱟᱹᱰᱤ ᱦᱚᱲ ᱫᱚ ᱨᱟᱡᱽ ᱟᱜ ᱠᱚᱱᱥᱮᱯᱴ ᱵᱟᱠᱚ ᱠᱩᱥᱤᱭᱟᱜ ᱠᱟᱱᱟ, ᱢᱟᱱᱮ ᱢᱤᱫᱴᱤᱡ ᱵᱤᱪᱟᱨ ᱫᱷᱟᱨᱟ ᱨᱮᱱᱟᱜ, ᱢᱤᱫᱴᱤᱡ ᱠᱚᱱᱥᱮᱯᱴ ᱨᱮᱱᱟᱜ ᱟᱞᱳᱪᱚᱱᱟ ᱦᱚᱸ ᱦᱩᱭᱩᱜᱼᱟ ᱟᱨ ᱚᱱᱟ ᱨᱮᱱᱟᱜ ᱥᱟᱯᱳᱨᱴᱟᱨ ᱦᱚᱸᱠᱚ ᱦᱩᱭᱩᱜᱼᱟ, ᱦᱮᱸ ᱥᱮ? ᱱᱤᱛᱚᱜ ᱦᱚᱸ ᱟᱵᱚ ᱡᱩᱫᱤ ᱟᱵᱚ ᱜᱩᱜᱚᱞ ᱨᱮᱵᱚᱱ ᱧᱮᱞᱟ ᱥᱮ, ᱨᱳᱢᱟᱱ ᱨᱮᱱᱟᱜ ᱦᱚᱸ ᱟᱹᱰᱤ ᱜᱟᱱ ᱚᱱᱠᱟ ᱣᱟᱨᱰ ᱢᱮᱱᱟᱜᱼᱟ, ᱡᱟᱦᱟᱸ ᱨᱮᱱᱟᱜ ᱢᱟᱱᱮ ᱥᱟᱹᱦᱤ ᱛᱮ ᱵᱟᱹᱱᱩᱜᱼᱟ᱾ ᱢᱤᱢᱤᱫᱴᱤᱡ ᱡᱤᱱᱤᱥ ᱨᱮ ᱚᱱᱠᱟᱱ ᱦᱚᱲ ᱫᱚᱠᱚ ᱛᱟᱦᱮᱱ ᱜᱮᱭᱟ, ᱞᱮᱠᱤᱱ ᱱᱚᱣᱟ ᱚᱞᱪᱤᱠᱤ ᱨᱮᱫᱚ ᱯᱩᱨᱟᱹ ᱢᱟᱱᱮ majority of the population of Santal community ᱡᱮᱛᱮ ᱦᱚᱲᱟᱜ ᱥᱟᱯᱳᱨᱴ ᱢᱮᱱᱟᱜᱼᱟ᱾ ᱟᱨ ᱱᱩᱠᱩᱣᱟᱜ ᱫᱚ ᱟᱹᱰᱤ ᱜᱟᱱ, ᱱᱩᱠᱩ ᱠᱚ ᱢᱮᱱᱮᱜᱼᱟ ᱠᱤ ᱵᱟᱝ, ᱱᱚᱣᱟ ᱚᱵᱳᱭᱜᱟᱱᱤᱠ ᱜᱮᱭᱟ, ᱟᱹᱰᱤ ᱜᱟᱱ ᱵᱟᱭ ᱯᱩᱥᱴᱟᱹᱜᱼᱟ, ᱦᱮᱸ ᱥᱮ? ᱮᱱᱠᱷᱟᱱ ᱤᱧ ᱢᱟ ᱚᱱᱟᱜᱤᱧ ᱢᱮᱱᱮᱜᱼᱟ, ᱤᱧ ᱫᱚ ᱩᱱᱟᱹᱜ ᱱᱤᱛᱚᱜ ᱚᱞᱪᱤᱠᱤ ᱨᱤᱱᱤᱡ ᱩᱱᱟᱹᱜ ᱡᱟᱱᱠᱟᱨ ᱦᱚᱲ ᱫᱚ ᱵᱟᱝ ᱠᱟᱹᱱᱟᱹᱧ, ᱞᱮᱠᱤᱱ ᱡᱟᱦᱟᱸ ᱛᱤᱱᱟᱹᱜ ᱤᱧ ᱵᱟᱰᱟᱭᱟ, ᱚᱱᱟ ᱦᱤᱥᱟᱹᱵ ᱛᱮ ᱚᱛᱷᱮᱱᱴᱤᱠ ᱜᱮᱭᱟ, ᱥᱟᱹᱦᱤ ᱜᱮᱭᱟ᱾ ᱟᱨ ᱟᱯᱮ ᱡᱩᱫᱤ ᱚᱞᱪᱤᱠᱤ ᱵᱟᱝ ᱯᱮ ᱠᱩᱥᱤᱭᱟᱜ ᱠᱟᱱᱟ, ᱯᱮ ᱢᱮᱱᱮᱜᱼᱟ ᱠᱤ ᱵᱟᱝ, ᱱᱚᱣᱟ ᱫᱚ ᱵᱟᱹᱲᱤᱡ ᱜᱮᱭᱟ ᱥᱮ ᱵᱟᱭ ᱯᱩᱥᱴᱟᱹᱜ ᱠᱟᱱᱟ, ᱟᱨ ᱱᱩᱠᱩ ᱫᱚ ᱡᱟᱦᱟᱸ ᱚᱞᱪᱤᱠᱤ ᱜᱮ ᱯᱩᱨᱟᱹ ᱠᱚ ᱰᱤᱱᱟᱭᱮᱜᱼᱟ᱾ ᱟᱵᱚ ᱡᱩᱫᱤ ᱵᱚᱱ ᱧᱮᱞᱟ ᱚᱠᱥᱯᱷᱳᱨᱰ ᱤᱭᱩᱱᱤᱵᱷᱟᱨᱥᱤᱴᱤ ᱨᱮ, ᱥᱚᱨᱤ, ᱚᱠᱥᱯᱷᱳᱨᱰ ᱰᱤᱠᱥᱱᱟᱨᱤ ᱡᱟᱦᱟᱸ ᱵᱟᱵᱚ ᱵᱟᱲᱟᱭᱟ, ᱚᱠᱥᱯᱷᱳᱨᱰ ᱰᱤᱠᱥᱱᱟᱨᱤ ᱨᱮ ᱦᱟᱨ ᱥᱟᱞ ᱱᱟᱭᱟ ᱱᱟᱭᱟ ᱣᱟᱨᱰ ᱡᱩᱲᱟᱹᱜ ᱠᱟᱱᱟ ᱚᱠᱥᱯᱷᱳᱨᱰ ᱰᱤᱠᱥᱱᱟᱨᱤ ᱨᱮ᱾ ᱮᱱᱠᱷᱟᱱ ᱡᱩᱫᱤ ᱟᱯᱮ ᱦᱚᱸ ᱚᱞᱪᱤᱠᱤ ᱨᱮ ᱡᱩᱫᱤ ᱡᱟᱦᱟᱸ ᱟᱯᱮ ᱯᱮ ᱢᱮᱱᱮᱜᱼᱟ ᱠᱤ ᱵᱟᱝ ᱥᱟᱱᱛᱟᱞ ᱯᱟᱨᱜᱟᱱᱟ ᱥᱮ ᱵᱟᱭ ᱨᱚᱲᱚᱜ ᱠᱟᱱᱟ, ᱱᱩᱠᱩ ᱡᱟᱦᱟᱸ ᱵᱤᱨᱳᱫᱷᱤ ᱦᱚᱲ, ᱥᱟᱯᱳᱨᱴᱟᱨ ᱦᱚᱲ ᱞᱟᱹᱜᱤᱫ ᱠᱳᱭ ᱫᱤᱠᱠᱟᱛ ᱵᱟᱹᱱᱩᱜᱼᱟ, ᱱᱩᱠᱩ ᱠᱚ ᱢᱮᱱ, ᱴᱷᱤᱠ ᱜᱮᱭᱟ, ᱟᱵᱚ ᱫᱩᱲᱩᱵᱼᱟ, ᱡᱟᱦᱟᱸ ᱡᱟᱦᱟᱸ ᱵᱟᱭ ᱡᱩᱲ ᱤᱭᱟᱹᱜ ᱠᱟᱱᱟ, ᱚᱱᱟ ᱚᱱᱟ ᱨᱮ ᱚᱱᱟ ᱱᱟᱭᱟ ᱱᱟᱭᱟ ᱣᱟᱨᱰ ᱥᱮ ᱚᱱᱟ ᱚᱱᱟ ᱱᱟᱭᱟ ᱱᱟᱭᱟ ᱪᱤᱠᱤ ᱵᱚ ᱥᱤᱨᱡᱚᱱᱟ ᱚᱞᱪᱤᱠᱤ ᱵᱮᱥ ᱛᱮᱜᱮ᱾ ᱵᱟᱝ, ᱟᱞᱮ ᱚᱞᱪᱤᱠᱤ ᱜᱮ ᱵᱟᱝ ᱫᱚᱨᱠᱟᱨ᱾ ᱥᱤᱫᱷᱟ ᱥᱤᱫᱷᱟ ᱟᱯᱮ ᱢᱮᱱᱴᱟᱞ, ᱟᱯᱮ ᱡᱟᱦᱟᱸ ᱵᱚ ᱢᱮᱱᱟ ᱠᱤ आप नहीं चाहते हैं कि इसमें सुधार हो, ठीक है, आप इसका पूरा एकदम जड़ से ही समाप्त कर देना चाहते हैं, तो आपकी मेंटालिटी साफ है, किसके इशारे पे चल रहे, तो वक्त ही बताएगा। ᱱᱚᱣᱟ ᱤᱭᱟᱹ ᱨᱮ ᱟᱹᱰᱤ ᱜᱟᱱ ᱚᱱᱠᱟᱱ ᱦᱚᱲ ᱢᱮᱱᱟᱜ ᱠᱚᱣᱟ, ᱡᱟᱦᱟᱸ ᱥᱟᱱᱛᱟᱲ ᱠᱚᱢᱭᱩᱱᱤᱴᱤ ᱡᱟᱦᱟᱸ ᱟᱠᱚ ᱠᱚ ᱢᱟᱱᱮ ᱡᱩᱲᱩᱜ ᱠᱟᱱᱟ ᱠᱚ, ᱡᱟᱦᱟᱸ ᱮᱠᱡᱩᱴ, ᱮᱱᱠᱷᱟᱱ ᱱᱚᱣᱟ ᱠᱚ ᱨᱟᱹᱯᱩᱫ ᱞᱟᱹᱜᱤᱫ ᱱᱩᱠᱩ ᱫᱚ ᱟᱨᱮᱥᱮᱥ ᱠᱟᱱᱟ ᱠᱚ, ᱟᱨᱮᱥᱮᱥ ᱢᱮᱱᱴᱟᱞᱤᱴᱤ ᱴᱟᱭᱤᱯ ᱦᱚᱲ ᱠᱟᱱᱟ ᱠᱚ, ᱥᱮ ᱩᱱᱠᱩ ᱦᱚᱸᱠᱚ ᱦᱩᱭ ᱫᱟᱲᱮᱭᱟᱜᱼᱟ᱾ ᱟᱵᱚ ᱵᱚᱱ ᱧᱮᱞ ᱫᱟᱲᱮᱭᱟᱜᱼᱟ ᱮᱠ ᱛᱚᱨᱚᱯ ᱚᱸᱰᱮ ᱜᱳᱰᱰᱟ ᱨᱮ, ᱡᱟᱦᱟᱸ ᱥᱟᱱᱛᱟᱲ ᱯᱟᱨᱜᱟᱱᱟ ᱜᱳᱰᱰᱟ ᱨᱮ ᱱᱤᱥᱤᱠᱟᱱᱛ ᱫᱩᱵᱮ ᱡᱟᱦᱟᱸᱭ ᱢᱮᱱᱟᱭᱟ, ᱩᱱᱤ ᱚᱞᱪᱤᱠᱤ ᱨᱮᱱᱟᱜ ᱵᱤᱨᱳᱫᱷᱮᱜᱼᱟᱭ᱾ ᱚᱞᱪᱤᱠᱤ ᱡᱮᱛᱮ ᱠᱷᱚᱱ ᱢᱟᱲᱟᱝ ᱮ ᱵᱤᱨᱳᱫᱷ ᱠᱮᱜᱼᱟ, ᱦᱮᱸ ᱥᱮ? ᱮᱱᱠᱷᱟᱱ ᱦᱩᱭ ᱫᱟᱲᱮᱭᱟᱜᱼᱟ ᱱᱩᱠᱩᱣᱟᱜ ᱢᱮᱱᱴᱟᱞᱤᱴᱤ ᱠᱟᱱ ᱜᱮᱭᱟ ᱥᱟᱱᱛᱟᱲᱟᱜ ᱡᱩᱢᱤᱫ ᱨᱟᱹᱯᱩᱫ ᱞᱟᱹᱜᱤᱫ᱾ ᱟᱫᱚ ᱱᱚᱣᱟ ᱠᱚᱜᱮ ᱡᱤᱱᱤᱥ ᱠᱟᱱᱟ᱾ ᱟᱨ ᱵᱤᱨᱳᱫᱷ ᱨᱮᱱᱟᱜ ᱢᱟ ᱟᱹᱰᱤ ᱜᱟᱱ ᱛᱟᱨᱠ ᱦᱩᱭ ᱫᱟᱲᱮᱭᱟᱜᱼᱟ᱾ ᱟᱨ ᱢᱤᱫᱴᱤᱡ ᱠᱟᱛᱷᱟᱧ ᱞᱟᱹᱭᱟ, ᱟᱞᱮ ᱡᱟᱦᱟᱸ ᱥᱟᱱᱛᱷᱟᱞ ᱮᱨᱤᱭᱟ ᱨᱮᱱᱟᱜ, ᱡᱟᱦᱟᱸ ᱠᱚᱞᱦᱟᱱ ᱪᱷᱮᱛᱨᱚ ᱨᱮ ᱠᱟᱱᱟ, ᱡᱟᱦᱟᱸ ᱡᱟᱦᱟᱸ ᱟᱹᱛᱩ ᱨᱮ ᱚᱞᱪᱤᱠᱤ ᱨᱮᱱᱟᱜ ᱯᱟᱲᱦᱟᱣ ᱯᱟᱹᱴᱷᱩᱣᱟᱹ ᱮᱦᱚᱵ ᱟᱠᱟᱱᱟ, ᱦᱚᱲ ᱟᱠᱚᱣᱟᱜ ᱱᱤᱭᱚᱢ ᱫᱷᱚᱨᱚᱢ, ᱟᱠᱚᱣᱟᱜ ᱡᱟᱦᱟᱸ ᱨᱤᱛᱤ ᱨᱤᱣᱟᱡᱽ ᱢᱮᱱᱟᱜᱼᱟ, ᱚᱱᱟ ᱠᱚᱠᱚ ᱚᱱᱩᱥᱚᱨᱚᱱ ᱮᱫᱟ, ᱚᱱᱟ ᱠᱚ ᱯᱷᱚᱞᱳᱭᱮᱫᱟ᱾ ᱟᱞᱮ ᱟᱹᱛᱩ ᱨᱮᱧ ᱞᱟᱹᱭ ᱮᱫᱟ, ᱟᱞᱮ ᱱᱚᱣᱟ ᱥᱩᱨ ᱟᱹᱛᱩ ᱨᱮ, ᱟᱞᱮ ᱟᱹᱛᱩ ᱨᱮ ᱡᱟᱦᱟᱸ ᱥᱚᱨᱚᱥᱚᱛᱤ ᱯᱩᱡᱟᱹ ᱡᱟᱦᱟᱸ ᱵᱚ ᱢᱮᱱᱮᱜᱼᱟ, ᱟᱹᱰᱤ ᱠᱚᱱᱴᱨᱟᱰᱤᱠᱥᱚᱱ ᱦᱩᱭᱩᱜᱼᱟ, ᱦᱮᱸ, ᱦᱮᱸ᱾ ᱦᱩᱭ ᱞᱮᱱᱟ᱾ ᱥᱚᱨᱚᱥᱚᱛᱤ ᱡᱟᱦᱟᱸ ᱟᱹᱛᱩ ᱨᱮ, ᱥᱟᱱᱛᱟᱞ ᱟᱹᱛᱩ ᱨᱮ, ᱡᱟᱦᱟᱸ ᱵᱤᱫᱤᱱ ᱟᱹᱛᱩ ᱨᱮ ᱥᱚᱨᱚᱥᱚᱛᱤ ᱯᱩᱡᱟᱹ ᱦᱩᱭᱩᱜ, ᱡᱟᱦᱟᱸᱭ ᱡᱟᱦᱟᱸᱭ ᱚᱞᱪᱤᱠᱤ ᱠᱚ ᱯᱟᱲᱦᱟᱣ ᱮᱫᱟ, ᱩᱱᱠᱩ ᱥᱚᱨᱚᱥᱚᱛᱤ ᱯᱩᱡᱟᱹ ᱠᱚ, ᱢᱟᱱᱮ ᱯᱩᱨᱟᱹ 100% ᱡᱟᱦᱟᱸ ᱟᱹᱛᱩ ᱨᱮ ᱚᱞᱪᱤᱠᱤ ᱨᱮᱱᱟᱜ ᱯᱟᱲᱦᱟᱣ ᱮᱦᱚᱵ ᱟᱠᱟᱱᱟ, ᱚᱱᱟ ᱟᱹᱛᱩ ᱨᱮ ᱢᱟᱱᱮ ᱥᱚᱨᱚᱥᱚᱛᱤ ᱯᱩᱡᱟᱹ ᱵᱚᱱᱫᱚ ᱟᱠᱟᱱᱟ᱾ ᱪᱮᱫ ᱞᱟᱹᱜᱤᱫ ᱵᱚᱱᱫᱚ ᱟᱠᱟᱱᱟ? ᱚᱞᱪᱤᱠᱤ ᱠᱚ ᱯᱟᱲᱦᱟᱣᱮᱫᱼᱟ, ᱟᱠᱚᱣᱟᱜ ᱱᱤᱭᱚᱢ ᱠᱚ ᱵᱟᱰᱟᱭᱮᱫᱼᱟ, ᱦᱤᱛᱟᱹᱞ ᱠᱚ ᱯᱟᱲᱦᱟᱣᱮᱫᱼᱟ, ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱵᱤᱪᱟᱹᱨ ᱢᱮᱱᱟᱜᱼᱟ, ᱠᱤ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱱᱚᱣᱟ ᱟᱠᱚ ᱡᱟᱦᱟᱸ ᱥᱟᱱᱛᱟᱲ ᱥᱚᱝᱥᱠᱨᱤᱛᱤ ᱡᱟᱦᱟᱸ ᱢᱩᱞ ᱞᱟᱹᱜᱤᱫ ᱟᱠᱚ ᱠᱚ ᱠᱩᱨᱩᱢᱩᱴᱩᱭᱮᱫᱟ, ᱱᱚᱣᱟ ᱠᱚ ᱡᱤᱱᱤᱥ ᱠᱟᱱᱟ᱾ ᱟᱨ ᱟᱹᱰᱤ ᱦᱚᱲ ᱠᱚ ᱢᱮᱱᱮᱫᱼᱟ ᱱᱚᱣᱟ ᱫᱷᱚᱨᱢ ᱨᱮᱱᱟᱜ ᱠᱟᱱᱟ᱾ ᱟᱹᱰᱤ ᱜᱟᱱ ᱚᱱᱠᱟ ᱤᱥᱟᱭᱤ ᱦᱚᱲ ᱦᱚᱸ ᱢᱮᱱᱟᱜ ᱠᱚᱣᱟ, ᱩᱲᱤᱥᱥᱟ ᱥᱮᱫ ᱢᱮᱱᱟᱜ ᱠᱚᱣᱟ, ᱥᱮ ᱟᱞᱮ ᱴᱟᱴᱟ ᱨᱮᱦᱚᱸ ᱢᱮᱱᱟᱜ ᱠᱚᱣᱟ, ᱡᱟᱦᱟᱸ ᱚᱞᱪᱤᱠᱤ ᱠᱚ ᱯᱟᱲᱦᱟᱜ ᱠᱟᱱᱟ, ᱦᱮᱸ ᱥᱮ? ᱱᱚᱣᱟ ᱫᱚ ᱠᱳᱭ ᱤᱭᱟᱹ ᱫᱚ ᱵᱟᱝ ᱠᱟᱱᱟ, ᱞᱮᱠᱤᱱ ᱱᱚᱣᱟ ᱫᱚ ᱢᱤᱫ ᱡᱩᱲᱩ ᱦᱤᱡᱩᱜ ᱠᱟᱱᱟ᱾ ᱮᱱᱛᱮ ᱱᱩᱠᱩ ᱪᱮᱫ ᱞᱟᱹᱜᱤᱫ ᱠᱚ ᱵᱤᱨᱳᱫᱷᱮᱜᱼᱟ, ᱱᱚᱣᱟ ᱢᱟᱱᱮ ᱮᱠᱫᱚᱢ ᱤᱭᱟᱹ ᱜᱮ ᱠᱟᱛᱷᱟ ᱠᱟᱱᱟ᱾ ᱟᱨ ᱱᱚᱣᱟ ᱢᱤᱫᱴᱤᱡ ᱤᱢᱯᱚᱨᱴᱮᱱᱴ ᱠᱟᱛᱷᱟᱧ ᱢᱮᱱᱟ ᱠᱤ ᱱᱩᱠᱩ ᱪᱩᱱᱰᱟᱹ ᱥᱚᱨᱮᱱ ᱥᱤᱯᱟᱦᱤ, ᱡᱟᱦᱟᱸ ᱚᱸᱰᱮᱱᱤᱡ ᱟᱹᱰᱤ ᱢᱟᱨᱟᱝ ᱥᱟᱦᱤᱛᱭᱚᱠᱟᱨ ᱠᱟᱱᱟᱭ, ᱩᱱᱤᱭᱟᱜ SKM university ᱨᱮ ᱯᱚᱛᱚᱵ ᱢᱮᱱᱟᱜᱼᱟ, ᱚᱸᱰᱮ ᱨᱮᱱᱟᱜ ᱦᱚᱸᱠᱚ ᱵᱤᱨᱳᱫᱷᱮᱜᱼᱟ᱾ ᱢᱟᱱᱮ ᱡᱟᱦᱟᱸ ᱡᱟᱦᱟᱸᱭ ᱦᱚᱲ ᱚᱞᱪᱤᱠᱤ ᱥᱟᱯᱳᱨᱴ ᱨᱮ, ᱩᱥᱠᱟ ᱟᱯ ᱞᱩᱯᱦᱳᱞ ᱱᱤᱠᱟᱞᱤᱭᱮ, ᱩᱥᱠᱟ ᱵᱤᱨᱳᱫᱷ ᱠᱤᱡᱤᱭᱮ᱾ ᱡᱟᱦᱟᱸ ᱦᱟᱸᱥᱫᱟ ᱥᱩᱨᱮᱱᱫᱨᱚ, ᱡᱟᱦᱟᱸᱭ ᱟᱹᱫᱤᱵᱟᱹᱥᱤ will not dance ᱡᱟᱦᱟᱸᱭ ᱚᱞ ᱞᱮᱜᱼᱟ, ᱦᱟᱸᱥᱫᱟ, ᱡᱟᱢᱥᱮᱫᱽᱯᱩᱨ ᱨᱮᱱ, ᱴᱟᱴᱟ ᱨᱮᱱ ᱡᱟᱦᱟᱸᱭ ᱰᱚᱠᱴᱚᱨ ᱮ ᱛᱟᱦᱮᱸ ᱞᱮᱱᱟ, ᱡᱟᱦᱟᱸᱭ ᱫᱩᱢᱠᱟ ᱨᱮ ᱤᱭᱟᱹ, ᱩᱱᱤᱭᱟᱜ ᱦᱚᱸ ᱚᱱᱠᱟ ᱦᱤᱥᱟᱹᱵ ᱛᱮ, ᱢᱟᱱᱮ ᱱᱩᱠᱩ ᱜᱨᱩᱯ, ᱛᱚ ᱤᱧ ᱦᱚᱸ ᱡᱩᱫᱤ ᱚᱸᱰᱮ ᱨᱤᱱᱤᱡ ᱯᱨᱚᱯᱷᱮᱥᱚᱨ ᱤᱧ ᱛᱟᱦᱮᱱᱟ ᱥᱮ ᱤᱱ ᱠᱮᱥ ᱡᱟᱦᱟᱸ ᱯᱚᱫ ᱨᱮ ᱢᱤᱱᱟᱹᱧᱟ ᱦᱩᱱᱟᱹᱝ, ᱟᱨ ᱤᱧ ᱦᱚᱸ ᱡᱩᱫᱤ ᱚᱞᱪᱤᱠᱤᱧ ᱥᱟᱯᱳᱨᱴ ᱮᱜᱼᱟ ᱥᱮ, ᱮᱱᱠᱷᱟᱱ ᱱᱟᱦᱤ, ᱤᱥᱠᱳ ᱠᱤᱥᱤ ᱵᱷᱤ ᱛᱟᱨᱟᱦ ᱦᱟᱢᱠᱳ ᱦᱟᱴᱟᱱᱟ ᱦᱟᱭ᱾ ᱛᱚ ᱩᱭᱦᱟᱹᱨ ᱢᱮ, ᱩᱱᱤ ᱩᱱᱟᱹᱜ ᱢᱟᱨᱟᱝ ᱥᱟᱦᱤᱛᱭᱚ ᱚᱞ ᱟᱠᱟᱫ ᱟᱭ, ᱟᱯ ᱩᱥᱠᱟ ᱤᱥᱞᱤᱭᱮ ᱵᱤᱨᱳᱫᱷ ᱠᱟᱨ ᱨᱟᱦᱮ ᱦᱮᱸ ᱠᱭᱩᱸᱠᱤ ᱣᱳ ᱚᱞᱪᱤᱠᱤ ᱠᱟ ᱥᱟᱯᱳᱨᱴ ᱠᱟᱨ ᱨᱟᱦᱟ ᱦᱟᱭ᱾ ᱟᱹᱰᱤ ᱜᱟᱱ ᱚᱱᱠᱟ ᱡᱤᱱᱤᱥ ᱠᱚ, ᱢᱚᱛᱞᱚᱵ, ᱱᱚᱣᱟ ᱤᱭᱟᱹ ᱛᱮᱢᱟ ᱵᱟᱠᱚ ᱫᱟᱲᱮᱭᱟᱜ ᱠᱟᱱᱟ, ᱩᱥᱠᱟ ᱞᱩᱯᱦᱳᱞ ᱱᱤᱠᱟᱞᱤᱭᱮ, ᱩᱥᱠᱳ ᱵᱞᱮᱢ ᱠᱤᱡᱤᱭᱮ, ᱟᱹᱰᱤ ᱜᱟᱱ, ᱢᱟᱱᱮ, ᱟᱯᱮ ᱡᱩᱫᱤ ᱯᱮ ᱧᱮᱞᱟ, ᱟᱹᱰᱤ ᱜᱟᱱ ᱥᱳᱥᱟᱞ ᱢᱤᱰᱤᱭᱟ ᱨᱮ ᱯᱷᱮᱠ ᱮᱠᱟᱣᱩᱱᱴ ᱠᱚ ᱵᱮᱱᱟᱣ ᱠᱚᱣᱟ, ᱟᱹᱰᱤ ᱜᱟᱱ᱾ ᱢᱤᱫ ᱵᱟᱨ ᱜᱨᱩᱯ ᱟᱨ ᱮᱠᱫᱚᱢ ᱵᱩᱜᱲᱤ ᱠᱟᱱᱟᱢ, ᱱᱟᱠᱟ ᱠᱟᱱᱟᱢ, ᱦᱟᱹᱱᱤ ᱥᱟᱞᱟᱜ ᱮᱢ ᱵᱟᱯᱞᱟ, ᱱᱩᱠᱩ ᱥᱟᱞᱟᱜ ᱮᱢ ᱵᱟᱯᱞᱟ, ᱢᱤᱫᱴᱤᱡ ᱯᱚᱭᱮᱱᱴ ᱡᱟᱦᱟᱸ ᱚᱞᱪᱤᱠᱤ ᱨᱮᱱᱟᱜ, ᱢᱟᱱᱮ ᱵᱤᱨᱳᱫᱷ ᱨᱮᱱᱟᱜ, ᱱᱩᱠᱩ ᱠᱚ ᱢᱮᱱᱟ ᱠᱤ ᱟᱯᱮ ᱫᱚ ᱚᱱᱛᱮ ᱢᱩᱨᱢᱩ ᱢᱩᱨᱢᱩ ᱥᱮ ᱯᱮ ᱵᱟᱯᱞᱟᱜᱼᱟ, ᱱᱚᱛᱮ ᱟᱞᱮ ᱨᱮᱫᱚ ᱚᱱᱠᱟ ᱠᱚᱱᱥᱮᱯᱴ ᱵᱟᱹᱱᱩᱜᱼᱟ, ᱟᱞᱮ ᱯᱟᱹᱨᱤᱥ ᱯᱟᱹᱨᱤᱥ ᱫᱚ ᱵᱟᱞᱮ ᱵᱟᱯᱞᱟᱜᱼᱟ᱾ ᱞᱮᱠᱤᱱ ᱡᱟᱦᱟᱸ ᱢᱤᱫᱴᱤᱡ ᱠᱚᱱᱥᱮᱯᱴ ᱛᱟᱦᱮᱱᱟ ᱠᱤ, ᱡᱟᱦᱟᱸ ᱤᱧ ᱱᱤᱛᱚᱜ ᱦᱮᱢᱵᱨᱚᱢ ᱠᱟᱹᱱᱟᱹᱧ, ᱦᱮᱸ ᱥᱮ, ᱟᱨ ᱤᱧ ᱡᱩᱫᱤ ᱥᱚᱨᱮᱱ ᱵᱟᱹᱦᱩᱧ ᱟᱹᱜᱩ ᱠᱮᱫᱮᱭᱟ, ᱢᱟᱱᱮ ᱥᱚᱨᱮᱱ ᱥᱟᱞᱟᱜ ᱤᱧ ᱵᱟᱯᱞᱟᱭᱮᱱᱟ, ᱮᱱᱠᱷᱟᱱ ᱪᱤᱠᱟᱹ ᱡᱮ, ᱯᱟᱹᱦᱤᱞ ᱢᱟᱲᱟᱝ ᱚᱱᱠᱟ ᱛᱟᱦᱮᱸ ᱞᱮᱱᱟ ᱠᱤ ᱩᱱᱤ ᱫᱚ ᱤᱧ ᱵᱟᱹᱦᱩ ᱥᱚᱨᱮᱱ ᱠᱟᱱᱟᱭ, ᱮᱱᱠᱷᱟᱱ ᱤᱧᱟᱹᱜ ᱴᱟᱭᱴᱮᱞ ᱮ ᱞᱟᱜᱟᱣᱟ, ᱦᱮᱸ ᱥᱮ᱾ ᱢᱟᱱᱮ ᱩᱱᱤ ᱫᱚ ᱠᱚᱢᱭᱩᱱᱤᱴᱤ ᱫᱚ ᱵᱟᱝ ᱠᱟᱱᱟ ᱠᱤ ᱤᱧ ᱵᱟᱹᱦᱩ ᱦᱚᱸ ᱦᱮᱢᱵᱨᱚᱢ ᱠᱟᱱᱟ, ᱮᱱᱠᱷᱟᱱ ᱟᱹᱰᱤ ᱦᱚᱲ ᱠᱚ ᱢᱮᱱᱟ ᱠᱤ ᱵᱟᱝ, ᱱᱩᱠᱤᱱ ᱫᱚ ᱵᱷᱟᱭ ᱵᱟᱦᱤᱱ ᱠᱤᱱ ᱵᱟᱯᱞᱟ ᱟᱠᱟᱱᱟ, ᱚᱱᱠᱟ ᱫᱚ ᱵᱟᱝ ᱠᱟᱱᱟ᱾ ᱟᱨ ᱡᱩᱫᱤ ᱟᱵᱚ ᱱᱚᱣᱟ ᱵᱚᱱ ᱧᱮᱞᱟ ᱥᱮ, ᱡᱩᱫᱤ ᱳᱨᱟᱸᱣ ᱠᱚᱢᱭᱩᱱᱤᱴᱤ ᱨᱮᱦᱚᱸ ᱚᱱᱠᱟ ᱢᱮᱱᱟᱜᱼᱟ, ᱡᱟᱦᱟᱸ ᱛᱤᱜᱜᱟ ᱡᱩᱫᱤ ᱠᱟᱪᱷᱟᱯ ᱥᱟᱞᱟᱜ ᱵᱟᱯᱞᱟᱜ ᱠᱟᱱᱟ ᱥᱮ, ᱮᱱᱠᱷᱟᱱ ᱩᱱᱤ ᱦᱚᱸ ᱢᱟᱱᱮ ᱟᱡ ᱦᱟᱥᱵᱮᱱᱰ ᱟᱜ ᱥᱟᱨᱱᱮᱢ ᱮ ᱤᱭᱩᱡᱟ, ᱦᱮᱸ ᱥᱮ? ᱮᱱᱠᱷᱟᱱ ᱚᱱᱟ ᱦᱤᱥᱟᱹᱵ ᱛᱮ ᱟᱨ ᱦᱳ ᱠᱚᱢᱭᱩᱱᱤᱴᱤ ᱨᱮᱦᱚᱸ ᱢᱮᱱᱟᱜᱼᱟ, ᱵᱷᱩᱢᱤᱡᱽ ᱨᱮᱦᱚᱸ ᱢᱮᱱᱟᱜᱼᱟ, ᱢᱩᱱᱰᱟ ᱨᱮᱦᱚᱸ ᱢᱮᱱᱟᱜᱼᱟ᱾ ᱮᱱᱠᱷᱟᱱ ᱦᱟᱥᱵᱮᱱᱰ ᱟᱜ ᱟᱹᱰᱤ ᱦᱚᱲ ᱥᱟᱨᱱᱮᱢ ᱠᱚ ᱞᱟᱜᱟᱣ ᱜᱮᱭᱟ, ᱤᱥᱢᱮ ᱠᱳᱭ ᱵᱟᱲᱤ ᱵᱟᱛ ᱵᱟᱹᱱᱩᱜ᱾ ᱮᱱᱠᱷᱟᱱ ᱚᱱᱟ ᱦᱤᱥᱟᱹᱵ ᱛᱮ ᱟᱯᱮ, ᱟᱞᱮ ᱫᱚ ᱢᱮᱱᱟ, "ᱱᱟᱦᱤ, ᱭᱮ ᱞᱳᱜ ᱵᱟᱦᱟᱱ ᱥᱮ ᱥᱟᱫᱤ ᱠᱟᱨᱛᱟ ᱦᱟᱭ᱾" ᱟᱹᱰᱤ ᱜᱟᱱ ᱱᱚᱣᱟ ᱠᱚ ᱡᱤᱱᱤᱥ ᱠᱚ ᱢᱮᱱᱟᱜᱼᱟ᱾ ᱟᱫᱚ ᱱᱩᱠᱩ ᱪᱮᱫ ᱪᱮᱫ ᱱᱟᱦᱟᱜ ᱫᱷᱟᱨᱱᱟ ᱠᱚ ᱚᱰᱚᱠᱮᱜᱼᱟ᱾ ᱟᱨ ᱡᱟᱦᱟᱸ ᱯᱚᱞᱤᱴᱤᱠᱟᱞ ᱣᱮ ᱛᱮ ᱱᱟᱦᱟᱜ ᱢᱤᱫᱴᱤᱡ ᱢᱮᱱ ᱥᱟᱱᱟᱧ ᱠᱟᱱᱟ, ᱯᱚᱞᱤᱴᱤᱠᱟᱞ ᱱᱟᱦᱟᱜ ᱡᱟᱦᱟᱸ ᱟᱵᱚ ᱢᱮᱱᱟ, ᱠᱚᱞᱦᱟᱱ ᱨᱮ 11 ᱴᱤ ᱥᱤᱴ ᱟᱞᱮ JMM ᱞᱮ ᱡᱤᱛᱟᱹᱣ ᱟᱠᱟᱫᱟ, ᱡᱟᱦᱟᱸ ᱱᱤᱛᱚᱜ ᱦᱮᱢᱚᱱᱛ ᱥᱚᱨᱮᱱ ᱠᱟᱨᱮᱱᱴᱞᱤ ᱢᱮᱱᱟᱭᱟ᱾ ᱟᱨ ᱥᱟᱱᱛᱟᱞ ᱯᱟᱨᱜᱟᱱᱟ ᱨᱮ ᱢᱟᱛᱨᱚ ᱱᱚ ᱴᱤ ᱥᱤᱴ ᱨᱮ JMM ᱢᱮᱱᱟᱭᱟ᱾ ᱯᱚᱞᱤᱴᱤᱠᱟᱞ ᱡᱤᱱᱤᱥ ᱦᱚᱸ ᱱᱚᱣᱟ ᱢᱟᱱᱮ ᱟᱹᱰᱤ ᱤᱢᱯᱚᱨᱴᱮᱱᱴ ᱜᱮᱭᱟ᱾ ᱟᱨ ᱠᱚᱞᱦᱟᱱ ᱮᱨᱤᱭᱟ ᱨᱮᱫᱚ ᱵᱟᱝ ᱠᱟᱱᱟ, ᱢᱟᱱᱮ ᱯᱩᱨᱟᱹ ᱡᱷᱟᱲᱠᱷᱚᱸᱰ ᱨᱮ JMM, ᱢᱟᱱᱮ ᱡᱟᱦᱟᱸ ᱚᱞᱪᱤᱠᱤ ᱥᱟᱯᱳᱨᱴᱟᱨ ᱠᱚ JMM ᱠᱚ ᱵᱷᱳᱴ ᱮᱢ ᱠᱟᱛᱮ ᱠᱚ ᱡᱤᱛᱟᱹᱣ ᱟᱠᱟᱫᱟ᱾ ᱱᱩᱭ ᱥᱚᱨᱠᱟᱨ ᱡᱩᱫᱤ ᱵᱟᱭ ᱤᱭᱟᱹ ᱠᱷᱟᱱ ᱦᱤᱡᱩᱜ ᱠᱟᱱ ᱫᱤᱱ ᱡᱤᱱᱤᱥ ᱨᱮ ᱦᱚᱲ ᱠᱚ ᱵᱩᱡᱷᱟᱹᱜ ᱠᱟᱱᱟ᱾ ᱵᱟᱱᱫᱤ ᱨᱮ ᱯᱟᱹᱴᱷᱩᱣᱟᱹ ᱢᱟᱱᱮ ᱚᱞᱚᱜ ᱯᱟᱲᱦᱟᱣ ᱜᱤᱫᱽᱨᱟᱹ ᱠᱚ ᱟᱞᱮ ᱱᱚᱣᱟ ᱠᱚᱨᱮ ᱠᱚ ᱚᱰᱚᱠ ᱞᱮᱱᱟ᱾ ᱟᱨ ᱱᱩᱠᱩ ᱡᱩᱫᱤ ᱥᱚᱨᱠᱟᱨ ᱡᱩᱫᱤ ᱵᱷᱩᱞᱮ ᱟᱹᱭᱠᱟᱹᱣ ᱠᱟᱜᱼᱟ, ᱡᱩᱫᱤ ᱚᱞᱪᱤᱠᱤ ᱨᱮ ᱢᱟᱱᱮ ᱠᱤᱛᱟᱹᱵ ᱵᱟᱭ ᱤᱭᱟᱹ ᱟᱠᱟᱫ, ᱛᱚ ᱟᱱᱮ ᱣᱟᱞᱮ ᱫᱤᱱ ᱢᱮ JMM ᱥᱚᱨᱠᱟᱨ ᱫᱚ ᱱᱟᱜ ᱵᱟᱭ ᱛᱟᱦᱮᱱᱟ᱾ ᱥᱚᱨᱠᱟᱨ ᱦᱚᱸ ᱵᱩᱡᱷᱟᱹᱜ ᱠᱟᱱᱟᱭ ᱱᱚᱣᱟ ᱦᱩᱭᱩᱜ ᱠᱟᱱᱟ᱾ ᱠᱤᱪᱷᱩ ᱫᱤᱱ ᱧᱮᱞ ᱯᱮᱥᱮ ᱱᱟᱜ ᱚᱞᱪᱤᱠᱤ ᱫᱚ ᱱᱟᱜ ᱢᱟᱱᱮ ᱯᱩᱨᱟᱹ ᱡᱟᱦᱟᱸ ᱤᱱᱴᱟᱨᱱᱟᱞ ᱟᱞᱮ ᱨᱤᱯᱳᱨᱴ ᱞᱮ ᱧᱟᱢᱮᱜᱼᱟ ᱥᱚᱨᱠᱟᱨ ᱠᱷᱚᱱ, ᱥᱚᱨᱠᱟᱨ ᱢᱟᱱᱮ ᱯᱩᱨᱟᱹ ᱤᱭᱟᱹ ᱠᱟᱜᱼᱟᱭ, ᱵᱟᱥ ᱠᱤᱪᱷᱩ ᱫᱤᱱ ᱯᱚᱨᱮ ᱜᱮ ᱱᱟᱜ ᱱᱚᱣᱟ ᱫᱚ ᱯᱷᱟᱭᱱᱟᱞᱚᱜᱼᱟ᱾ ᱩᱱ ᱟᱨᱚ ᱵᱚᱱ ᱧᱮᱞᱟ ᱱᱟᱜ ᱱᱩᱠᱩᱣᱟᱜ ᱪᱮᱫ ᱞᱮᱠᱟ, ᱪᱮᱫ ᱠᱚ ᱪᱤᱠᱟᱹᱭᱮᱜᱼᱟ, ᱨᱳᱰ ᱠᱚ ᱡᱟᱢᱮᱜᱼᱟ ᱥᱮ ᱠᱚ ᱵᱚᱱᱫᱤᱭᱮᱜᱼᱟ ᱥᱮ ᱪᱮᱫ ᱠᱟᱱᱟ, ᱱᱩᱠᱩ ᱟᱨᱚ ᱦᱚᱲ ᱠᱚ ᱱᱟᱦᱟᱜ ᱠᱚ ᱢᱟᱱᱮ ᱡᱟᱦᱟᱸ ᱪᱷᱟᱴᱯᱟᱴᱟᱣ ᱠᱟᱛᱮ ᱠᱚ ᱟᱨᱚ ᱠᱚ ᱦᱤᱡᱩᱜᱼᱟ, ᱱᱚᱣᱟ ᱵᱚᱱ ᱧᱮᱞ ᱧᱟᱢᱟ ᱱᱟᱦᱟᱜ᱾ ᱚᱱᱟ ᱥᱟᱶᱛᱮ ᱦᱟᱸᱜ ᱡᱟᱦᱟᱸ ᱞᱮᱠᱟ ᱫᱟᱫᱟ ᱠᱤᱪᱷᱩ ᱜᱟᱱ ᱠᱟᱛᱷᱟᱢ ᱫᱚᱦᱚ ᱠᱮᱫᱟ, ᱡᱟᱦᱟᱸ ᱞᱮᱠᱟᱢ ᱢᱮᱱ ᱠᱮᱫᱟ ᱡᱮ ᱟᱹᱰᱤ ᱦᱚᱲ ᱠᱚ ᱞᱟᱹᱭ ᱫᱟᱠᱚ ᱟᱵᱚᱱᱟᱜ ᱠᱟᱞᱪᱟᱨ ᱠᱷᱟᱨᱟᱯᱚᱜ ᱠᱟᱱᱟ, ᱡᱟᱦᱟᱸ ᱨᱮᱫᱚ ᱠᱚ ᱢᱮᱱᱫᱟ ᱯᱟᱹᱨᱤᱥ ᱯᱟᱹᱨᱤᱥ ᱠᱚ ᱵᱟᱯᱞᱟᱜ ᱠᱟᱱᱟ᱾ ᱮᱱᱠᱷᱟᱱ ᱱᱚᱣᱟ ᱫᱚ ᱦᱟᱸᱜ ᱪᱤᱠᱤ ᱨᱮᱱᱟᱜ ᱯᱨᱚᱵᱞᱮᱢ ᱫᱚ ᱦᱟᱸᱜ ᱵᱟᱝ ᱠᱟᱱᱟ ᱦᱟᱸᱜ, ᱱᱚᱣᱟ ᱠᱚ ᱡᱟᱦᱟᱸ ᱟᱠᱚ ᱠᱚ ᱮᱢ ᱮᱫᱟ ᱠᱚ ᱠᱟᱛᱷᱟ᱾ ᱟᱨ ᱚᱱᱟ ᱥᱟᱶᱛᱮ ᱡᱟᱦᱟᱸ ᱞᱮᱠᱟ ᱠᱟᱛᱷᱟ ᱦᱮᱡ ᱮᱱᱟ ᱡᱮ ᱠᱟᱞᱪᱟᱨ ᱠᱷᱟᱨᱟᱯᱚᱜ ᱠᱟᱱᱟ, ᱮᱱᱠᱷᱟᱱ ᱡᱟᱹᱥᱛᱤ ᱠᱟᱭᱛᱮ ᱢᱟ ᱱᱚᱰᱮ ᱧᱮᱞᱚᱜ ᱠᱟᱱᱟ ᱡᱮ ᱡᱩᱫᱤ ᱤᱥᱟᱹᱭ ᱫᱷᱚᱨᱚᱢ ᱠᱚ ᱦᱟᱛᱟᱣ ᱮᱫᱟ, ᱛᱚ ᱚᱱᱟ ᱛᱮᱦᱚᱸ ᱛᱚ ᱠᱟᱞᱪᱟᱨ ᱠᱷᱟᱨᱟᱯᱚᱜ ᱠᱟᱱᱟ, ᱛᱟᱦᱚᱞᱮ ᱚᱱᱟ ᱨᱮᱭᱟᱜ ᱪᱮᱫᱟᱜ ᱵᱟᱠᱚ ᱵᱤᱨᱳᱫᱷ? ᱦᱳᱭ, ᱱᱚᱣᱟ ᱠᱚ ᱟᱹᱰᱤ ᱡᱤᱱᱤᱥ ᱠᱟᱱᱟ, ᱦᱮᱸ ᱥᱮ᱾ ᱱᱚᱣᱟ ᱠᱚ ᱩᱭᱦᱟᱹᱨ ᱵᱷᱟᱵᱽᱱᱟ ᱠᱟᱱᱟ, ᱪᱮᱫ ᱮᱢ ᱢᱮᱱᱟ, ᱛᱚ ᱚᱱᱠᱟ ᱚᱱᱠᱟ ᱥᱤᱪᱩᱭᱮᱥᱚᱱ ᱠᱟᱱᱟ ᱥᱮ, ᱟᱹᱰᱤ ᱢᱟᱱᱮ ᱜᱚᱢᱵᱷᱤᱨ ᱢᱟᱢᱞᱟ ᱠᱟᱱᱟ᱾ ᱫᱷᱚᱨᱚᱢ ᱵᱟᱨᱮ ᱫᱚ ᱤᱧ ᱵᱟᱹᱧ ᱪᱟᱞᱟᱜᱼᱟ, ᱞᱮᱠᱤᱱ ᱱᱚᱣᱟ ᱠᱚ ᱟᱹᱰᱤ ᱡᱤᱱᱤᱥ ᱠᱟᱱᱟ, ᱱᱚᱣᱟ ᱠᱚ ᱵᱤᱪᱟᱹᱨ ᱞᱟᱹᱠᱛᱤᱜᱼᱟ᱾ ᱪᱤᱠᱟᱹ ᱡᱮ ᱡᱟᱦᱟᱸᱭ ᱦᱚᱲ, ᱟᱞᱮ ᱟᱹᱰᱤ ᱦᱚᱲ ᱢᱮᱱᱟᱜ ᱞᱮᱭᱟ, ᱟᱞᱮ ᱥᱚᱝᱜᱚᱴᱷᱚᱱ ᱨᱤᱱᱤᱡ ᱦᱚᱲ ᱠᱟᱱᱟᱞᱮ, ᱟᱞᱮ ᱱᱚᱰᱮ ᱤᱥᱟᱭ ᱦᱚᱲ ᱥᱟᱞᱟᱜ ᱦᱚᱸ ᱟᱹᱰᱤ ᱜᱟᱱ ᱡᱷᱟᱲᱠᱷᱚᱸᱰᱤ ᱢᱩᱫᱽᱫᱟ ᱠᱚᱨᱮ ᱞᱮ ᱠᱟᱹᱢᱤᱭᱟ, ᱛᱤᱥ ᱦᱚᱸ ᱱᱚᱝᱠᱟ ᱵᱟᱹᱱᱩᱜᱼᱟ᱾ ᱠᱷᱟᱱ ᱱᱩᱠᱩ ᱡᱟᱦᱟᱸ ᱠᱤᱪᱷᱩ ᱜᱟᱱ ᱦᱚᱲ ᱡᱟᱦᱟᱸ ᱱᱚᱜᱼᱚ ᱱᱚᱝᱠᱟ ᱦᱤᱥᱟᱹᱵ ᱛᱮᱠᱚ ᱤᱭᱟᱹᱭᱟ, ᱡᱟᱦᱟᱸ ᱥᱟᱱᱛᱷᱟᱞ ᱟᱨ ᱤᱥᱟᱭ ᱵᱤᱪ ᱨᱮ ᱡᱟᱦᱟᱸ ᱤᱭᱟᱹ, ᱱᱚᱣᱟ ᱪᱤᱠᱤ ᱤᱭᱟᱹ ᱠᱟᱛᱮ ᱢᱟᱱᱮ ᱯᱩᱨᱟᱹ ᱢᱟᱱᱮ ᱤᱥᱟᱭ ᱦᱚᱲ ᱠᱚ ᱵᱷᱟᱲᱠᱟᱣᱮᱫ ᱠᱚᱣᱟ ᱠᱟᱛᱷᱟ ᱨᱮᱱᱟᱜ᱾ ᱱᱚᱣᱟ ᱠᱚ ᱟᱠᱚ ᱦᱚᱸ ᱩᱭᱦᱟᱹᱨ ᱵᱷᱟᱵᱽᱱᱟ ᱫᱚᱨᱠᱟᱨ᱾ ᱟᱢ ᱯᱮ ᱟᱞᱚᱢ ᱪᱮᱫᱚᱜᱼᱟ ᱥᱮ ᱵᱚᱭᱦᱟ, ᱟᱢ ᱟᱞᱚᱢ ᱪᱮᱫᱚᱜᱼᱟ, ᱟᱢᱟᱜ ᱚᱞᱪᱤᱠᱤ ᱵᱟᱢ ᱠᱩᱥᱤᱭᱟᱜ ᱠᱟᱱᱟ, ᱢᱟᱹᱡᱷᱤ ᱛᱷᱟᱱ ᱫᱩᱢᱠᱟ ᱨᱮᱱᱟᱜ ᱟᱞᱚᱢ ᱪᱟᱞᱟᱜᱼᱟ᱾ ᱴᱷᱤᱠ ᱜᱮᱭᱟ, ᱞᱮᱠᱤᱱ ᱡᱟᱦᱟᱸᱭ ᱦᱚᱲ ᱟᱠᱚ ᱠᱚ ᱠᱩᱥᱤᱭᱟᱜ ᱠᱟᱱᱟ, ᱡᱟᱦᱟᱸᱭ ᱟᱠᱚ ᱯᱟᱲᱦᱟᱣ ᱥᱟᱱᱟᱭᱮᱫ ᱠᱚ, ᱡᱤᱥᱠᱳ ᱞᱟᱜᱽᱛᱟ ᱦᱟᱭ ᱠᱤ ᱭᱮ ᱵᱤᱜᱽᱜᱟᱱᱤᱠ ᱦᱟᱭ, ᱴᱷᱤᱠ ᱦᱮ, ᱛᱚ ᱩᱱᱤ ᱫᱚ ᱟᱢ ᱫᱚ ᱛᱤᱥ ᱦᱚᱸ ᱵᱟᱢ ᱨᱚᱠᱟᱣ ᱫᱟᱲᱮᱭᱟᱜᱼᱟ, ᱩᱥᱠᱟ ᱥᱟᱝᱵᱤᱫᱷᱟᱱᱤᱠ ᱦᱚᱠ ᱠᱟᱱᱟ ᱚᱱᱟ ᱫᱚ᱾ ᱴᱷᱤᱠ ᱜᱮᱭᱟ, ᱟᱢ ᱵᱟᱭ ᱪᱮᱫᱚᱜ ᱥᱟᱱᱟᱭᱮᱫ ᱢᱮᱭᱟ, ᱟᱞᱚᱢ ᱪᱮᱫᱚᱜᱼᱟ, ᱟᱢ ᱡᱮ ᱨᱳᱢᱟᱱ ᱛᱮ ᱚᱞ ᱢᱮ, ᱚᱠᱚᱭ ᱢᱟᱱᱟᱭᱮᱫ ᱢᱮᱭᱟ ᱠᱤ ᱨᱳᱢᱟᱱ ᱥᱮ ᱱᱟᱦᱤ ᱞᱤᱠᱷᱱᱟ ᱦᱟᱭ, ᱟᱯ ᱠᱤᱡᱤᱭᱮ᱾ ᱱᱚᱣᱟ ᱠᱚ ᱡᱤᱱᱤᱥ ᱠᱟᱱ ᱜᱮᱭᱟ, ᱧᱮᱞᱮᱫᱼᱟ ᱵᱚ ᱪᱮᱫ ᱪᱤᱠᱟᱹᱜ ᱠᱟᱱᱟ᱾ ᱚᱱᱟ ᱥᱟᱶᱛᱮ ᱡᱟᱦᱟᱸ ᱞᱮᱠᱟ ᱫᱟᱫᱟ ᱧᱮᱞ ᱟᱠᱟᱱᱟ, ᱡᱟᱦᱟᱸ ᱞᱮᱠᱟ ᱱᱚᱝᱠᱟᱱᱟᱜ ᱜᱷᱚᱴᱚᱱᱟ ᱠᱚᱨᱮ ᱟᱯᱮᱭᱟᱜ ᱡᱟᱦᱟᱸ ᱥᱚᱝᱜᱚᱴᱷᱚᱱ ᱱᱚᱣᱟ ᱥᱟᱢᱟᱝ ᱨᱮ ᱦᱤᱡᱩᱜᱼᱟ, ᱡᱟᱦᱟᱱᱟᱜ ᱥᱴᱮᱯ ᱮ ᱦᱟᱛᱟᱣᱟ, ᱮᱱᱠᱷᱟᱱ ᱱᱚᱣᱟ ᱡᱟᱦᱟᱸ ᱚᱞᱪᱤᱠᱤ ᱨᱮᱱᱟᱜ ᱵᱤᱨᱳᱫᱷ ᱧᱮᱞᱚᱜ ᱠᱟᱱᱟ, ᱱᱚᱣᱟ ᱠᱚ ᱤᱫᱤ ᱠᱟᱛᱮ ᱪᱮᱫ ᱞᱮᱠᱟ ᱯᱮ ᱩᱭᱦᱟᱹᱨ ᱫᱷᱟᱨᱟ ᱟᱠᱟᱫᱟ? ᱡᱮ ᱪᱮᱫ ᱥᱴᱮᱯ ᱠᱚ ᱦᱟᱛᱟᱣ ᱮᱫᱟ ᱯᱮ ᱥᱮ ᱪᱮᱫ ᱞᱮᱠᱟ ᱩᱭᱦᱟᱹᱨ ᱫᱷᱟᱨᱟ ᱠᱚ ᱢᱮᱱᱟᱜᱼᱟ? ᱥᱴᱮᱯ ᱫᱚ ᱱᱟᱦᱟᱜ ᱡᱟᱦᱟᱸ ᱱᱤᱛᱚᱜ ᱵᱚᱱᱫᱤ ᱦᱩᱭ ᱞᱮᱱᱟ, ᱟᱨ ᱡᱮᱛᱮ ᱡᱟᱦᱟᱸ ᱛᱤᱱᱟᱹᱜ ᱱᱚᱛᱮ ᱱᱤᱡ ᱟᱞᱮ ᱠᱚᱞᱦᱟᱱ ᱪᱷᱮᱛᱨᱚ ᱨᱤᱱᱤᱡ ᱱᱟᱦᱟᱜ, ᱦᱮᱸ ᱥᱮ, ᱱᱚᱛᱮ ᱡᱮᱛᱮ ᱵᱤᱫᱷᱟᱭᱚᱠ ᱠᱚᱦᱚᱸ ᱠᱚ ᱢᱮᱢᱳᱨᱮᱱᱰᱟᱢ ᱠᱚ ᱮᱢ ᱟᱠᱟᱫᱮᱭᱟ, ᱟᱞᱮ ᱢᱚᱝᱜᱚᱞ ᱠᱟᱞᱤᱱᱫᱤ ᱮᱢᱟᱫᱮᱭᱟᱭ, ᱥᱚᱢᱤᱨ ᱢᱚᱦᱟᱱᱛᱤ ᱵᱟᱦᱨᱟᱜᱚᱲᱟ ᱨᱤᱱᱤᱡ ᱮᱢᱟᱫᱮᱭᱟᱭ, ᱢᱟᱱᱮ ᱥᱟᱱᱟᱢ ᱱᱟᱦᱟᱜ ᱥᱚᱨᱠᱟᱨ ᱴᱷᱮᱱ ᱯᱨᱚᱯᱳᱡᱟᱞ ᱠᱚ ᱫᱚᱦᱚ ᱟᱠᱟᱫᱼᱟ᱾ ᱟᱨ ᱱᱟᱦᱟᱜ ᱡᱟᱦᱟᱸ ᱫᱩᱢᱠᱟ, ᱱᱚᱛᱮ ᱵᱳᱠᱟᱨᱳ ᱦᱩᱭᱱᱟ, ᱨᱟᱢᱜᱚᱲ, ᱦᱟᱡᱟᱨᱤᱵᱟᱜᱽ, ᱥᱟᱱᱛᱷᱟᱞ ᱵᱮᱞᱴ ᱨᱮ, ᱚᱸᱰᱮ ᱦᱚᱸ ᱢᱟᱱᱮ ᱚᱱᱛᱮᱱᱤᱡ ᱞᱳᱠᱟᱞ ᱵᱤᱫᱷᱟᱭᱚᱠ ᱠᱚᱦᱚᱸ ᱥᱚᱨᱠᱟᱨ ᱴᱷᱮᱱ ᱠᱚ ᱧᱟᱯᱟᱢ ᱟᱠᱟᱱᱟ ᱚᱞᱪᱤᱠᱤ ᱵᱟᱨᱮᱛᱮ᱾ ᱯᱚᱞᱤᱴᱤᱠᱟᱞ ᱣᱮ ᱛᱮᱫᱚ ᱢᱚᱡᱽᱵᱩᱛ ᱢᱮᱱᱟᱜ ᱞᱮᱭᱟ, ᱦᱮᱸ ᱥᱮ, ᱱᱩᱠᱩ ᱠᱤᱪᱷᱩ ᱜᱟᱱ ᱦᱚᱲ ᱢᱮᱱᱟᱜ ᱠᱚᱣᱟ᱾ ᱟᱨ ᱱᱚᱣᱟ ᱦᱚᱸ ᱡᱤᱱᱤᱥ ᱠᱟᱱᱟ, ᱟᱵᱚ ᱵᱚᱱ ᱧᱮᱞ ᱫᱟᱲᱮᱭᱟᱜᱼᱟ ᱠᱤ ᱱᱚᱨᱮᱱᱫᱨᱚ ᱢᱳᱫᱤ ᱡᱟᱦᱟᱸ, ᱩᱱᱤ ᱦᱚᱸ ᱚᱞᱪᱤᱠᱤ ᱛᱮ ᱴᱩᱭᱤᱴ ᱞᱮᱫᱟᱭ, ᱟᱵᱚ ᱵᱚᱱ ᱧᱮᱞ ᱠᱮᱜᱼᱟ᱾ ᱯᱩᱨᱟᱹ ᱢᱟᱱᱮ ᱱᱚᱨᱮᱱᱫᱨᱚ ᱢᱳᱫᱤ ᱞᱮᱠᱟ ᱡᱟᱦᱟᱸᱭ ᱵᱷᱟᱨᱚᱛ ᱨᱤᱱᱤᱡ ᱟᱵᱚᱭᱤᱡ ᱯᱨᱚᱫᱷᱟᱱ ᱢᱚᱱᱛᱨᱤ ᱠᱟᱱᱟᱭ, ᱚᱱᱟ ᱯᱚᱨᱮ ᱫᱨᱚᱯᱚᱫᱤ ᱢᱩᱨᱢᱩ ᱡᱟᱦᱟᱸᱭ ᱨᱟᱥᱴᱨᱚᱯᱚᱛᱤ, ᱩᱱᱠᱤᱱ ᱵᱟᱱᱟᱨ ᱚᱞᱪᱤᱠᱤ ᱠᱤᱱ ᱤᱭᱟᱹ ᱠᱟᱱᱟ᱾ ᱱᱩᱠᱩ ᱫᱚ ᱢᱟᱱᱮ ᱠᱚ ᱵᱩᱡᱷᱟᱹᱣ ᱜᱮ ᱵᱟᱠᱚ ᱫᱟᱲᱮᱭᱟᱜ ᱠᱟᱱᱟ᱾ ᱴᱷᱤᱠ ᱜᱮᱭᱟ, ᱟᱨ ᱨᱟᱥᱴᱨᱚᱯᱚᱛᱤ ᱟᱯᱮ ᱢᱟᱱ ᱞᱚ ᱥᱴᱮᱴ ᱨᱮ ᱯᱮ ᱤᱭᱟᱹᱭᱟ, ᱴᱷᱤᱠ ᱜᱮᱭᱟ, ᱠᱮᱱᱫᱨᱚ ᱥᱚᱨᱠᱟᱨ ᱟᱞᱮᱭᱤᱡ ᱢᱮᱱᱟᱭᱟ, ᱠᱮᱱᱫᱨᱚ ᱥᱚᱨᱠᱟᱨ ᱠᱷᱚᱱ ᱟᱞᱮ ᱤᱭᱟᱹ ᱡᱟᱦᱟᱸ ᱟᱵᱚᱭᱤᱡ ᱫᱨᱚᱯᱚᱫᱤ ᱢᱩᱨᱢᱩ ᱩᱲᱤᱥᱥᱟ ᱠᱷᱚᱱ ᱢᱮᱱᱟᱭᱟ, ᱠᱮᱱᱫᱨᱚ ᱥᱮ ᱟᱞᱮ CBSE school ᱨᱮ ᱞᱟᱹᱜᱩ ᱦᱚᱪᱚᱭᱟ, ICSE ᱥᱮ, ᱣᱟᱦᱟᱸ ᱛᱚ ᱠᱮᱱᱫᱨᱚ ᱥᱚᱨᱠᱟᱨ ᱦᱮ, ᱠᱮᱱᱫᱨᱚ ᱥᱚᱨᱠᱟᱨ᱾ ᱟᱨ ᱱᱚᱣᱟ ᱜᱮ ᱡᱤᱱᱤᱥ ᱠᱚ ᱠᱟᱱᱟ, ᱦᱮᱢᱚᱱᱛ ᱥᱚᱨᱮᱱ ᱦᱚᱸ ᱯᱚᱞᱤᱴᱤᱠᱟᱞ ᱣᱮ ᱛᱮ ᱩᱭᱦᱟᱹᱨ ᱫᱚᱨᱠᱟᱨ ᱠᱤ ᱟᱢ ᱡᱩᱫᱤ ᱵᱟᱢ ᱤᱭᱟᱹᱭᱟ ᱛᱚ BJP ᱦᱮ ᱩᱫᱷᱟᱨ ᱢᱮ ᱫᱮᱠᱷ ᱨᱟᱦᱟ ᱦᱮ᱾ BJP ᱨᱤᱱ ᱡᱟᱦᱟᱸᱭ ᱱᱟᱜ ᱱᱤᱛᱚᱜ ᱟᱯᱠᱟᱢᱤᱝ ᱡᱩᱫᱤ ᱦᱮᱢᱚᱱᱛ ᱥᱚᱨᱮᱱ ᱤᱱ ᱠᱮᱥ ᱡᱩᱫᱤ ᱦᱟᱨᱟᱜᱼᱟ, ᱮᱱᱠᱷᱟᱱ ᱱᱚᱰᱮᱱᱤᱡ ᱦᱚᱸ ᱱᱟᱜ ᱟᱵᱚ ᱥᱟᱱᱛᱟᱲ ᱜᱮ ᱱᱟᱜ ᱢᱩᱠᱷᱭᱚᱢᱚᱱᱛᱨᱤ ᱱᱟᱜ ᱡᱟᱦᱟᱸ ᱫᱟᱣᱮᱫᱟᱨ ᱢᱮᱱᱟᱭᱟ ᱵᱟᱵᱩᱞᱟᱞ ᱢᱟᱨᱟᱱᱰᱤ, ᱩᱱᱤ ᱦᱚᱸ ᱚᱞᱪᱤᱠᱤ ᱨᱮᱱᱟᱜ ᱥᱟᱯᱳᱨᱴ ᱟᱠᱟᱫ᱾ ᱯᱩᱨᱵ ᱵᱤᱫᱷᱟᱭᱚᱠ ᱡᱟᱦᱟᱸᱭ ᱯᱩᱨᱵ ᱢᱩᱠᱷᱭᱚᱢᱚᱱᱛᱨᱤ ᱨᱚᱜᱷᱩᱣᱚᱨ ᱫᱟᱥ, ᱩᱱᱤ ᱦᱚᱸ ᱚᱞᱪᱤᱠᱤ ᱨᱮᱱᱟᱜ ᱥᱟᱯᱳᱨᱴ ᱟᱠᱟᱫ᱾ ᱱᱚᱣᱟ ᱢᱟᱲᱟᱝ ᱛᱮᱜᱮ ᱪᱮᱫ ᱞᱮᱠᱟ ᱯᱚᱞᱤᱴᱤᱠᱟᱞ ᱢᱟᱭᱞᱮᱡᱽ ᱤᱧ ᱦᱟᱛᱟᱣᱟ, ᱦᱮᱢᱚᱱᱛ ᱥᱚᱨᱮᱱ ᱩᱭᱦᱟᱹᱨ ᱵᱷᱟᱵᱽᱱᱟ ᱫᱚᱨᱠᱟᱨ, ᱵᱟᱠᱷᱟᱱ BJP ᱫᱚ ᱱᱟᱜ ᱦᱮᱡ ᱠᱟᱛᱮ ᱛᱩᱨᱟᱹᱱᱛ ᱤᱭᱟᱹᱭᱟ᱾ ᱟᱨ BJP government ᱨᱮᱜᱮ ᱚᱞᱪᱤᱠᱤ ᱡᱟᱦᱟᱸ ᱛᱤᱱᱟᱹᱜ ᱥᱚᱨᱠᱟᱨᱤ ᱠᱟᱨᱭᱟᱞᱚᱭ ᱦᱩᱭ ᱞᱮᱱᱟ ᱥᱠᱩᱞ ᱠᱚᱨᱮ, ᱮᱱᱠᱷᱟᱱ ᱚᱱᱟ ᱠᱚᱨᱮ ᱦᱚᱸ ᱩᱱᱤ BJP ᱥᱚᱨᱠᱟᱨ ᱛᱟᱦᱮᱸ ᱠᱟᱛᱮ ᱜᱮ ᱱᱚᱣᱟ ᱫᱚ ᱚᱞ ᱟᱠᱟᱱᱟ᱾ ᱫᱳᱨᱟ ᱡᱟᱦᱟᱸ ᱵᱮᱥ ᱡᱤᱱᱤᱥ ᱠᱟᱱᱟ, ᱚᱱᱟ ᱨᱮ BJP ᱥᱚᱨᱠᱟᱨᱟᱜ ᱢᱟᱱᱮ ᱟᱹᱰᱤ ᱥᱮᱬᱟ ᱠᱟᱹᱢᱤ ᱠᱟᱱᱟ᱾ ᱱᱚᱣᱟ ᱦᱚᱸ ᱦᱮᱢᱚᱱᱛ ᱥᱚᱨᱮᱱ ᱟᱢ ᱪᱮᱫ ᱮᱢ ᱠᱟᱹᱢᱤᱭᱮᱫᱼᱟ? ᱦᱮᱸ ᱥᱮ? ᱮᱱᱠᱷᱟᱱ ᱱᱚᱣᱟ ᱠᱚ ᱩᱭᱦᱟᱹᱨ ᱫᱚᱨᱠᱟᱨ, ᱠᱷᱟᱹᱞᱤ ᱯᱮᱯᱟᱨ ᱨᱮ ᱟᱢ ᱚᱞᱪᱤᱠᱤ ᱛᱮᱢ ᱪᱷᱟᱯᱟᱣᱟ, ᱚᱱᱟ ᱠᱚᱫᱚ ᱵᱟᱭ ᱜᱟᱱᱚᱜ ᱠᱟᱱᱟ᱾ ᱟᱢ ᱥᱠᱩᱞ ᱨᱤᱱᱤᱡ ᱟᱞᱮ ᱜᱤᱫᱽᱨᱟᱹ ᱠᱚ ᱯᱟᱲᱦᱟᱣ ᱧᱟᱢᱟ, ᱚᱱᱟ ᱦᱚᱸ ᱠᱟᱹᱢᱤ ᱨᱮᱱᱟᱜ ᱫᱚᱨᱠᱟᱨ ᱛᱟᱦᱮᱱ᱾ ᱮᱠᱟᱞ, ᱮᱠᱟᱞ᱾ ᱚᱱᱟ ᱥᱟᱶᱛᱮ ᱫᱟᱫᱟ, ᱡᱩᱫᱤ ᱚᱞᱪᱤᱠᱤ ᱞᱟᱹᱜᱩᱭᱮᱱᱟ ᱥᱮ ᱚᱞᱪᱤᱠᱤ ᱛᱮᱦᱚᱸ ᱯᱟᱲᱦᱟᱣ ᱮᱛᱚᱦᱚᱵ ᱮᱱᱟ, ᱮᱱᱠᱷᱟᱱ ᱯᱷᱟᱭᱫᱟ ᱪᱮᱫ ᱠᱟᱱᱟ? ᱚᱞᱪᱤᱠᱤ ᱨᱮᱱᱟᱜ ᱯᱷᱟᱭᱫᱟ ᱪᱮᱫ? ᱯᱷᱟᱭᱫᱟ ᱫᱚ ᱱᱟᱦᱟᱜ ᱡᱟᱦᱟᱸ ᱟᱹᱰᱤ ᱜᱟᱱ ᱢᱮᱱᱟᱜᱼᱟ, ᱡᱟᱦᱟᱸ ᱟᱵᱚ ᱵᱚᱱ ᱧᱮᱞᱟ ᱠᱤ ᱡᱟᱦᱟᱸ ᱱᱤᱛᱚᱜ ᱡᱟᱦᱟᱸ ᱠᱤᱛᱟᱹᱵ ᱠᱚ ᱯᱟᱲᱦᱟᱣ, ᱠᱤᱛᱟᱹᱵ ᱠᱚ ᱱᱟᱦᱟᱜ ᱡᱟᱦᱟᱸ ᱢᱮᱱᱟᱜᱼᱟ, ᱠᱤᱛᱟᱹᱵ ᱠᱚ ᱱᱟᱦᱟᱜ ᱦᱩᱭᱩᱜᱼᱟ, ᱯᱷᱤᱨ ᱠᱚᱢᱯᱤᱴᱤᱥᱚᱱ ᱨᱮ ᱠᱚ ᱤᱭᱟᱹᱭᱟ, ᱢᱤᱫᱴᱤᱡ ᱩᱨᱩᱢ ᱩᱯᱨᱩᱢ ᱱᱟᱦᱟᱜ ᱛᱟᱦᱮᱱᱟ᱾ ᱮᱱᱠᱷᱟᱱ ᱱᱚᱣᱟ ᱠᱚ ᱟᱹᱰᱤ ᱜᱟᱱ ᱡᱤᱱᱤᱥ ᱢᱮᱱᱟᱜᱼᱟ, ᱡᱟᱦᱟᱸ ᱞᱮᱠᱟ ᱟᱵᱚ ᱵᱚᱱ ᱧᱮᱞ ᱫᱟᱲᱮᱭᱟᱜ ᱠᱟᱱᱟ ᱠᱤ ᱟᱞᱟᱜᱽ ᱟᱞᱟᱜᱽ ᱠᱚᱢᱤᱭᱩᱱᱤᱴᱤ ᱨᱮᱱᱟᱜ ᱟᱞᱟᱜᱽ ᱟᱞᱟᱜᱽ ᱞᱤᱯᱤ ᱢᱮᱱᱟᱜᱼᱟ, ᱦᱮᱸ ᱥᱮ? ᱱᱤᱛᱚᱜ ᱡᱟᱦᱟᱸ ᱠᱩᱲᱢᱤ ᱱᱟᱦᱟᱜ, ᱱᱩᱠᱩ ᱠᱩᱲᱢᱤ ᱦᱚᱸ ᱠᱩᱲᱩᱢ ᱞᱤᱯᱤ ᱠᱚ ᱚᱰᱚᱠ ᱠᱟᱜᱼᱟ, ᱦᱮᱸ ᱥᱮ? ᱦᱮᱸ᱾ ᱦᱳᱣᱟᱜ ᱟᱠᱚ ᱣᱟᱨᱟᱝ ᱪᱤᱛᱤ ᱢᱮᱱᱟᱜᱼᱟ, ᱢᱤᱫᱴᱤᱡ ᱟᱞᱟᱜᱽ ᱟᱭᱰᱮᱱᱴᱤᱴᱤ ᱢᱮᱱᱟᱜᱼᱟ ᱥᱮ ᱵᱷᱟᱹᱭ? ᱱᱚᱣᱟ ᱦᱤᱥᱟᱹᱵ ᱛᱮ ᱟᱠᱚᱣᱟᱜ ᱱᱤᱭᱚᱢ ᱠᱚ ᱯᱟᱲᱦᱟᱣᱮᱜᱼᱟ, ᱫᱷᱚᱨᱚᱢ ᱠᱚ, ᱢᱟᱱᱮ ᱟᱠᱚᱣᱟᱜ ᱡᱟᱦᱟᱸ ᱢᱩᱞ ᱥᱚᱝᱥᱠᱨᱤᱛᱤ ᱠᱟᱱᱟ ᱥᱟᱱᱛᱟᱲᱟᱜ, ᱚᱱᱟ ᱠᱚ ᱯᱟᱲᱦᱟᱣ ᱧᱟᱢᱮᱜᱼᱟ᱾ ᱴᱷᱤᱠ ᱜᱮᱭᱟ, ᱤᱧ 2 ᱢᱤᱱᱤᱴ ᱞᱟᱹᱜᱤᱫ ᱤᱧ ᱦᱤᱲᱤᱧ ᱠᱟᱜ ᱠᱟᱱᱟ ᱠᱤ ᱤᱥᱥᱮ ᱦᱟᱢᱠᱳ ᱱᱚᱠᱨᱤ ᱦᱳᱜᱟ᱾ ᱦᱤᱲᱤᱧ ᱠᱟᱜ ᱢᱮ, ᱟᱢ ᱱᱚᱠᱨᱤ ᱠᱚ ᱦᱩᱭᱩᱜᱼᱟ ᱥᱮ ᱡᱟᱦᱟᱱᱟᱜ ᱦᱩᱭᱩᱜ, ᱟᱢ ᱢᱤᱫᱴᱤᱡ ᱡᱟᱦᱟᱸ ᱟᱢᱟᱜ ᱥᱚᱢᱟᱡᱽ ᱵᱟᱧᱪᱟᱜᱼᱟ᱾ ᱟᱞᱮ ᱡᱟᱦᱟᱸ ᱞᱮ ᱢᱮᱱ ᱠᱮᱜᱼᱟ, ᱥᱚᱨᱚᱥᱚᱛᱤ ᱯᱩᱡᱟᱹ ᱡᱟᱦᱟᱸ ᱱᱚᱣᱟ ᱮᱨᱤᱭᱟ ᱨᱮ ᱦᱩᱭ ᱞᱮᱱᱟ, ᱥᱚᱨᱚᱥᱚᱛᱤ ᱯᱩᱡᱟᱹ ᱵᱚᱱᱫᱚ ᱟᱠᱟᱱᱟ᱾ ᱡᱟᱦᱟᱸ ᱟᱛᱳ ᱨᱮ, ᱟᱵᱤᱱ ᱨᱤᱥᱟᱨᱪ ᱵᱤᱱ, ᱠᱚᱞᱦᱟᱱ ᱮᱨᱤᱭᱟ ᱨᱮ ᱡᱟᱦᱟᱸ ᱟᱛᱳ ᱨᱮ ᱢᱟᱱᱮ ᱚᱞᱪᱤᱠᱤ ᱯᱟᱹᱴᱷᱩᱣᱟᱹ ᱯᱟᱲᱦᱟᱣ ᱮᱦᱚᱵ ᱟᱠᱟᱱᱟ, ᱚᱱᱟ ᱟᱛᱳ ᱨᱮ ᱥᱚᱨᱚᱥᱚᱛᱤ ᱯᱩᱡᱟᱹ ᱵᱚᱱᱫᱚ ᱟᱠᱟᱱᱟ᱾ ᱥᱚᱢᱟᱡᱽ ᱥᱟᱶᱛᱟ ᱛᱟᱢ ᱵᱟᱧᱪᱟᱣ ᱟᱠᱟᱱᱟ᱾ ᱜᱤᱫᱽᱨᱟᱹ ᱠᱚ ᱩᱨᱩᱢ ᱩᱯᱨᱩᱢᱮᱜᱼᱟ ᱠᱤ ᱟᱵᱚᱣᱟᱜ ᱱᱤᱭᱚᱢ ᱫᱷᱚᱨᱚᱢ ᱪᱮᱫ ᱠᱟᱱᱟ᱾ ᱴᱷᱤᱠ ᱜᱮᱭᱟ, ᱱᱚᱣᱟ ᱠᱚ ᱟᱹᱰᱤ ᱢᱟᱨᱟᱝ ᱮᱪᱤᱵᱷᱢᱮᱱᱴ ᱠᱟᱱᱟ ᱥᱚᱢᱟᱡᱽ ᱥᱟᱶᱛᱟ ᱞᱟᱹᱜᱤᱫ᱾ ᱦᱩᱭ ᱫᱟᱲᱮᱭᱟᱜᱼᱟ, ᱟᱫᱚ ᱞᱮᱠᱤᱱ ᱮᱱᱛᱮ ᱨᱮᱦᱚᱸ ᱟᱵᱚ ᱡᱮ ᱩᱱᱟᱹᱜ ᱯᱚᱞᱤᱴᱤᱠᱟᱞ, ᱩᱱᱟᱹᱜ ᱥᱟᱱᱛᱟᱲ ᱛᱷᱟᱨᱰ ᱞᱟᱨᱡᱮᱥᱴ ᱯᱩᱨᱟᱹ ᱤᱱᱰᱤᱭᱟ ᱨᱮ ᱯᱚᱯᱩᱞᱮᱥᱚᱱ ᱛᱟᱵᱚ ᱢᱮᱱᱟᱜᱼᱟ, ᱯᱚᱞᱤᱴᱤᱠᱟᱞ ᱣᱮ ᱛᱮᱦᱚᱸ ᱟᱢ ᱟᱵᱚᱣᱟᱜ, ᱡᱟᱵ ᱟᱵᱚ ᱩᱱᱟᱹᱜ ᱟᱱᱫᱳᱞᱚᱱ ᱠᱟᱛᱮ ᱟᱵᱚᱣᱟᱜ ᱡᱟᱦᱟᱸ ᱵᱷᱟᱥᱟ ᱢᱮᱱᱟᱜᱼᱟ, ᱟᱴᱷᱣᱤ ᱚᱱᱩᱥᱩᱪᱤ ᱵᱚ ᱥᱟᱢᱤᱞ ᱫᱟᱲᱮᱭᱟᱜᱼᱟ ᱥᱚᱝᱵᱤᱫᱷᱟᱱ ᱨᱮᱱᱟᱜ, ᱮᱱᱠᱷᱟᱱ ᱟᱵᱚᱣᱟᱜ ᱠᱤᱛᱟᱹᱵ ᱪᱮᱫ ᱞᱟᱹᱜᱤᱫ ᱵᱟᱵᱚ ᱤᱭᱟᱹ ᱫᱟᱲᱮᱭᱟᱜᱼᱟ? ᱮᱱᱠᱷᱟᱱ ᱱᱚᱣᱟ ᱠᱚᱜᱮ ᱟᱵᱚᱣᱟᱜ ᱫᱚ ᱱᱟᱜ ᱯᱷᱟᱭᱫᱟ, ᱦᱮᱸ ᱥᱮ? ᱯᱷᱟᱭᱫᱟ ᱦᱤᱥᱟᱹᱵ ᱛᱮᱫᱚ ᱱᱚᱣᱟ ᱠᱚ ᱧᱮᱞᱮᱜᱼᱟ, ᱢᱤᱫᱴᱤᱡ ᱟᱭᱰᱮᱱᱴᱤᱴᱤ ᱢᱮᱱᱟᱜᱼᱟ᱾ ᱚᱱᱟ ᱥᱟᱶᱛᱮ ᱫᱟᱫᱟ ᱟᱨᱦᱚᱸ ᱢᱤᱫᱴᱟᱝ ᱠᱩᱠᱞᱤ ᱦᱟᱸᱜ ᱱᱚᱰᱮᱧ ᱫᱚᱦᱚᱭᱟ, ᱱᱚᱣᱟ ᱢᱟ ᱯᱷᱟᱭᱫᱟ ᱦᱩᱭᱱᱟ, ᱮᱱᱠᱷᱟᱱ ᱡᱩᱫᱤ ᱵᱟᱝ ᱞᱟᱹᱜᱩ ᱞᱮᱱᱟ, ᱱᱚᱣᱟ ᱨᱮᱱᱟᱜ ᱱᱩᱠᱥᱟᱱ ᱪᱮᱫ ᱪᱮᱫ ᱦᱩᱭᱩᱜᱼᱟ? ᱵᱟᱭ ᱞᱟᱹᱜᱩᱜ ᱠᱷᱟᱱ ᱫᱚ ᱯᱷᱤᱨ ᱡᱟᱦᱟᱸ ᱞᱮᱠᱟ ᱢᱟᱲᱟᱝ ᱟᱵᱚ ᱢᱮᱱᱟᱜ ᱵᱚᱱᱟ, ᱴᱷᱤᱠ ᱜᱮᱭᱟ, ᱚᱱᱠᱟ ᱜᱮᱵᱚ ᱛᱟᱦᱮᱱᱟ ᱵᱟᱹᱭ ᱵᱟᱹᱭᱛᱮ᱾ ᱡᱟᱦᱟᱸ ᱱᱤᱛᱚᱜ ᱟᱵᱚ ᱵᱚᱱ ᱧᱮᱞᱟ ᱠᱤ ᱱᱚᱣᱟ ᱣᱤᱠᱤᱯᱤᱰᱤᱭᱟ ᱨᱮᱦᱚᱸ ᱥᱟᱱᱛᱷᱟᱞᱤᱭᱟᱜ ᱢᱤᱫᱴᱤᱡ ᱤᱭᱟᱹ ᱦᱩᱭᱱᱟ, ᱦᱮᱸ ᱥᱮ? ᱟᱨ ᱜᱩᱜᱚᱞ ᱟᱭᱟᱜ ᱯᱷᱚᱱᱴ ᱨᱮ ᱤᱭᱟᱹ ᱟᱠᱟᱫᱼᱟ ᱱᱤᱛᱚᱜ, ᱯᱩᱨᱟᱹ ᱟᱭᱟᱜ ᱵᱟᱭ ᱰᱤᱯᱷᱚᱞᱴ ᱯᱷᱚᱱᱴ ᱨᱮ ᱡᱮᱛᱮ ᱤᱭᱟᱹ ᱨᱮ ᱢᱮᱱᱟᱜᱼᱟ᱾ ᱮᱱᱠᱷᱟᱱ ᱱᱚᱣᱟ ᱨᱮᱱᱟᱜ ᱱᱩᱠᱥᱟᱱ ᱫᱚ ᱟᱹᱰᱤ ᱨᱚᱠᱚᱢ ᱦᱩᱭᱩᱜᱼᱟ᱾ ᱡᱩᱫᱤ ᱥᱚᱢᱟᱡᱽ ᱦᱤᱥᱟᱹᱵ ᱛᱮ ᱴᱷᱤᱠ ᱜᱮᱭᱟ, ᱞᱮᱠᱤᱱ ᱥᱚᱨᱠᱟᱨᱟᱜ ᱡᱟᱦᱟᱸ ᱟᱵᱚᱣᱟᱜ ᱢᱤᱫᱴᱤᱡ ᱟᱭᱰᱮᱱᱴᱤᱴᱤ ᱵᱚ ᱧᱟᱢᱟ, ᱡᱟᱦᱟᱸ ᱢᱤᱫᱴᱤᱡ ᱩᱯᱨᱩᱢ, ᱡᱟᱦᱟᱸ ᱵᱟᱝᱞᱟ ᱟᱠᱚᱣᱟᱜ ᱞᱤᱯᱤ ᱢᱮᱱᱟᱜᱼᱟ, ᱱᱚᱣᱟ ᱦᱤᱥᱟᱹᱵ ᱛᱮ ᱯᱨᱚᱢᱳᱥᱚᱱ ᱞᱮᱠᱷᱟᱱ ᱟᱵᱚ ᱜᱤᱫᱽᱨᱟᱹ ᱠᱚ ᱱᱚᱠᱨᱤ ᱪᱟᱹᱠᱨᱤ ᱟᱨᱚ ᱰᱷᱮᱨ ᱠᱚ ᱧᱟᱢᱟ, ᱦᱮᱸ ᱥᱮ? ᱱᱚᱣᱟ ᱠᱚᱜᱮ ᱱᱟᱦᱟᱜ ᱯᱷᱟᱭᱫᱟ, ᱢᱟᱱᱮ ᱵᱟᱭ ᱤᱭᱟᱹᱜ ᱠᱷᱟᱱ ᱫᱚ ᱱᱩᱠᱥᱟᱱ ᱫᱚ ᱢᱮᱱᱟᱜ ᱜᱮᱭᱟ᱾ ᱢᱟᱱᱮ ᱥᱟᱢᱟᱡᱤᱠ ᱦᱤᱥᱟᱹᱵ ᱛᱮᱢᱟ ᱴᱷᱤᱠ ᱜᱮᱭᱟ, ᱟᱵᱚ ᱵᱚ ᱪᱟᱞᱟᱜᱼᱟ, ᱞᱮᱠᱤᱱ ᱥᱚᱨᱠᱟᱨᱤ ᱦᱤᱥᱟᱹᱵ ᱛᱮ ᱡᱩᱫᱤ ᱵᱟᱭ ᱤᱭᱟᱹᱜ ᱠᱷᱟᱱ ᱫᱚ ᱱᱩᱠᱥᱟᱱ ᱢᱮᱱᱟᱜᱼᱟ, ᱱᱚᱠᱨᱤ ᱪᱟᱹᱠᱨᱤ ᱨᱮᱱᱟᱜ ᱡᱩᱫᱤ ᱫᱤᱠᱠᱟᱛ ᱢᱮᱱᱟᱜᱼᱟ᱾ ᱟᱵᱚᱣᱟᱜ ᱞᱤᱯᱤ ᱯᱟᱲᱦᱟᱣ ᱠᱷᱟᱱ ᱟᱵᱚᱣᱟᱜ ᱞᱤᱯᱤ ᱛᱮ ᱟᱹᱰᱤ ᱠᱤᱪᱷᱩ ᱢᱮᱱᱟᱜᱼᱟ, ᱥᱚᱝᱵᱤᱫᱷᱟᱱ ᱚᱞᱚᱜ ᱠᱟᱱᱟ, ᱱᱤᱛᱚᱜ ᱠᱤᱛᱟᱹᱵ ᱪᱷᱟᱯᱟᱜ ᱠᱟᱱᱟ, ᱜᱚᱵᱷᱚᱨᱱᱢᱮᱱᱴ ᱟᱜ ᱟᱹᱰᱤ ᱜᱟᱱ NGO ᱨᱮ ᱵᱟᱝ ᱤᱭᱟᱹ ᱛᱮᱦᱚᱸ, ᱵᱟᱝ ᱨᱤᱠᱚᱜᱱᱟᱭᱤᱡᱽ ᱛᱮᱦᱚᱸ, ᱩᱭᱦᱟᱹᱨ ᱢᱮ ᱱᱤᱛᱚᱜ ᱠᱮᱱᱫᱨᱚ ᱥᱚᱨᱠᱟᱨ ᱟᱞᱮ ᱟᱹᱰᱤ ᱜᱟᱱ ᱞᱮ ᱚᱱᱠᱟ ᱞᱮ ᱠᱟᱹᱢᱤ ᱟᱠᱟᱫᱼᱟ, ᱠᱮᱱᱫᱨᱚ ᱥᱚᱨᱠᱟᱨ ᱨᱮ ᱴᱨᱟᱱᱥᱞᱮᱥᱚᱱ ᱨᱮᱱᱟᱜ ᱠᱟᱹᱢᱤ ᱦᱩᱭ ᱠᱟᱱᱟ ᱚᱞᱪᱤᱠᱤ ᱛᱮ᱾ ᱤᱭᱩᱱᱤᱥᱮᱯᱷ ᱡᱟᱦᱟᱸ ᱚᱨᱜᱟᱱᱟᱭᱡᱮᱥᱚᱱ ᱵᱟᱦᱨᱮ ᱠᱷᱚᱱ ᱦᱤᱡᱩᱜ ᱠᱟᱱᱟ ᱥᱟᱱᱛᱟᱲ ᱟᱹᱛᱩ ᱨᱮ, ᱩᱱᱤ ᱚᱞᱪᱤᱠᱤ ᱛᱮ ᱯᱟᱢᱯᱞᱮᱴ ᱮ ᱦᱟᱹᱴᱤᱧ ᱮᱫᱟ ᱥᱮ ᱟᱭᱟᱜ ᱰᱚᱠᱩᱢᱮᱱᱴᱮᱥᱚᱱ ᱮ ᱚᱞᱪᱤᱠᱤ ᱛᱮ ᱟᱹᱰᱤ ᱜᱟᱱ᱾ ᱱᱚᱣᱟ ᱠᱚ ᱡᱩᱫᱤ ᱟᱨᱚ ᱯᱨᱚᱢᱳᱴᱚᱜᱼᱟ ᱮᱱᱠᱷᱟᱱ ᱟᱨᱚ ᱤᱭᱟᱹᱜᱼᱟ, ᱟᱨ ᱡᱩᱫᱤ ᱵᱟᱭ ᱯᱨᱚᱢᱳᱴᱚᱜᱼᱟ ᱮᱱᱠᱷᱟᱱ ᱫᱚ ᱱᱟᱦᱟᱜ ᱯᱷᱤᱨ ᱚᱱᱠᱟ ᱜᱮ ᱛᱟᱦᱮᱱᱟ ᱡᱟᱦᱟᱸ ᱞᱮᱠᱟ ᱱᱤᱛᱚᱜ ᱢᱮᱱᱟᱜᱼᱟ᱾ ᱮᱱᱠᱷᱟᱱ ᱢᱩᱪᱟᱹᱫ ᱨᱮ ᱡᱟᱦᱟᱸ ᱫᱚ ᱚᱞᱪᱤᱠᱤ ᱵᱤᱨᱳᱫᱷᱮᱜᱼᱟ ᱠᱚ, ᱚᱱᱟ ᱥᱟᱶᱛᱮ ᱡᱟᱦᱟᱸᱭ ᱠᱚ ᱚᱞᱪᱤᱠᱤ ᱛᱮ ᱯᱟᱲᱦᱟᱣ ᱞᱟᱹᱜᱤᱫ ᱠᱚ ᱩᱭᱦᱟᱹᱨ ᱮᱫᱟ, ᱩᱱᱠᱩ ᱠᱚ ᱞᱟᱹᱜᱤᱫ ᱛᱮ ᱢᱩᱪᱟᱹᱫ ᱨᱮ ᱪᱮᱫ ᱢᱮᱥᱮᱡᱽ ᱮᱢ ᱮᱢᱟ? ᱤᱧᱟᱹᱜ ᱢᱮᱱ ᱫᱚ ᱚᱞᱪᱤᱠᱤ ᱟᱹᱰᱤ ᱯᱨᱟᱣᱩᱰ ᱡᱤᱱᱤᱥ ᱠᱟᱱᱟ, ᱟᱵᱚᱣᱟᱜ ᱩᱨᱩᱢ ᱩᱯᱨᱩᱢ ᱠᱟᱱᱟ, ᱦᱚᱲ ᱠᱚ ᱩᱨᱩᱢᱮᱫ ᱵᱚᱱᱟ, ᱦᱮᱸ ᱥᱮ᱾ ᱤᱧᱟᱹᱜ ᱨᱮ ᱯᱩᱨᱟᱹ ᱡᱟᱦᱟᱸ ᱛᱤᱱᱟᱹᱜ ᱠᱚᱱᱴᱮᱠᱴ ᱱᱟᱢᱵᱟᱨ ᱢᱮᱱᱟᱜᱼᱟ, ᱢᱟᱱᱮ ᱢᱮᱠᱥᱤᱢᱟᱢ ᱠᱚᱱᱴᱮᱠᱴ ᱱᱟᱢᱵᱟᱨ ᱤᱧ ᱚᱞ ᱛᱮᱜᱮ ᱛᱤᱧ ᱥᱮᱵᱷ ᱟᱠᱟᱜᱼᱟ᱾ ᱡᱟᱦᱟᱸ ᱨᱤᱧ ᱪᱟᱞᱟᱜᱼᱟ, "ᱟᱨᱮ ᱵᱷᱟᱭ ᱛᱩᱢ ᱢᱟᱱᱮ ᱪᱮᱫ ᱞᱮᱝᱜᱩᱭᱮᱡᱽ ᱤᱭᱟᱹ ᱛᱮᱢ ᱥᱮᱵᱷ ᱟᱠᱟᱜᱼᱟ?" ᱦᱮᱸ ᱥᱮ᱾ ᱵᱟᱝ, ᱱᱚᱣᱟ ᱫᱚ ᱚᱞᱪᱤᱠᱤ ᱠᱟᱱᱟ᱾ ᱤᱧ ᱫᱚ ᱢᱟᱱᱮ ᱥᱟᱱᱛᱷᱟᱞ ᱫᱷᱟᱱᱵᱟᱫᱽ ᱮᱨᱤᱭᱟ ᱨᱮ 2 ᱥᱟᱞᱤᱧ ᱛᱟᱦᱮᱸ ᱠᱟᱱᱟ ᱚᱸᱰᱮ᱾ ᱚᱸᱰᱮ ᱦᱚᱸ ᱟᱹᱰᱤ ᱜᱟᱱ ᱦᱚᱲ ᱠᱚ, ᱢᱟᱱᱮ ᱟᱵᱚ ᱦᱚᱲ ᱦᱚᱸ ᱢᱟᱱᱮ ᱟᱹᱰᱤ ᱠᱚ ᱮᱯᱨᱤᱥᱤᱭᱮᱴ ᱮᱭᱟ᱾ ᱢᱤᱫᱴᱤᱡ ᱡᱟᱦᱟᱸ ᱟᱞᱟᱜᱽ ᱟᱭᱰᱮᱱᱴᱤᱴᱤ, ᱢᱤᱫᱴᱤᱡ ᱪᱷᱟᱯ ᱢᱮᱱᱟᱜᱼᱟ ᱱᱚᱣᱟ, ᱟᱵᱚᱣᱟᱜ ᱩᱨᱩᱢ ᱩᱯᱨᱩᱢ ᱢᱮᱱᱟᱜᱼᱟ᱾ ᱱᱤᱛ ᱫᱷᱟᱹᱵᱤᱡ ᱟᱞᱮ ᱱᱚᱛᱮ ᱱᱟᱦᱟᱜ ᱱᱤᱛᱚᱜ ᱦᱳ ᱠᱚᱢᱭᱩᱱᱤᱴᱤ ᱡᱟᱦᱟᱸᱭ ᱢᱮᱱᱟᱭᱟ, ᱩᱱᱤ ᱟᱠᱚᱣᱟᱜ ᱱᱤᱛ ᱫᱷᱟᱹᱵᱤᱡ ᱢᱤᱫᱴᱤᱡ ᱜᱚᱱᱮᱥ ᱵᱤᱨᱩᱣᱟ ᱧᱩᱛᱩᱢ ᱠᱚᱲᱟ ᱢᱮᱱᱟᱭᱟ, ᱱᱤᱛ ᱫᱷᱟᱹᱵᱤᱡ ᱩᱱᱠᱩ ᱟᱠᱚ ᱠᱚ ᱥᱚᱝᱜᱷᱚᱨᱥ ᱨᱮ ᱢᱮᱱᱟᱜ ᱠᱚᱣᱟ ᱠᱤ ᱜᱩᱜᱚᱞ ᱥᱟᱞᱟᱜ, ᱠᱤ ᱜᱩᱜᱚᱞ ᱟᱞᱮ ᱣᱟᱨᱟᱝᱪᱤᱛᱤ ᱡᱟᱦᱟᱸ ᱞᱤᱯᱤ ᱱᱟᱦᱟᱜ ᱦᱳᱣᱟ, ᱩᱱᱠᱩ ᱫᱷᱟᱹᱵᱤᱡ ᱵᱟᱭ ᱨᱤᱠᱚᱜᱱᱟᱭᱤᱡᱽ ᱟᱠᱟᱫᱟ᱾ ᱩᱱᱠᱩ ᱩᱱᱟᱹᱜ ᱥᱚᱝᱜᱷᱚᱨᱥ ᱦᱩᱭᱩᱜ ᱠᱟᱱᱟ᱾ ᱩᱱᱟᱹᱜ ᱟᱵᱚ ᱡᱚᱵ ᱦᱩᱭ ᱟᱠᱟᱱᱟ, ᱱᱚᱣᱟ ᱨᱮᱱᱟᱜ ᱡᱟᱦᱟᱸ ᱟᱦᱢᱤᱭᱟᱛ ᱟᱵᱚ ᱵᱚ, ᱱᱚᱣᱟ ᱨᱮᱱᱟᱜ ᱢᱟᱱᱮ ᱵᱷᱮᱞᱭᱩ ᱟᱵᱚ ᱵᱚ ᱵᱟᱲᱟᱭ ᱧᱟᱢ᱾ ᱟᱹᱰᱤ ᱜᱟᱱ ᱚᱱᱠᱟᱱ ᱠᱚᱢᱭᱩᱱᱤᱴᱤ ᱢᱮᱱᱟᱜ ᱠᱚᱣᱟ ᱡᱟᱦᱟᱸ ᱟᱠᱚᱣᱟᱜ ᱞᱤᱯᱤ ᱢᱮᱱᱟᱜᱼᱟ, ᱩᱨᱟᱣᱟᱜ ᱟᱠᱚᱣᱟᱜ ᱞᱤᱯᱤ ᱢᱮᱱᱟᱜᱼᱟ, ᱢᱩᱱᱰᱟ ᱦᱟᱜ ᱟᱠᱚᱣᱟᱜ ᱞᱤᱯᱤ ᱢᱮᱱᱟᱜᱼᱟ, ᱞᱮᱠᱤᱱ ᱩᱱᱠᱩᱣᱟᱜ ᱞᱤᱯᱤ ᱵᱟᱭ ᱦᱩᱭ ᱫᱟᱲᱮᱭᱟᱜᱼᱟ᱾ ᱞᱮᱠᱤᱱ ᱟᱵᱚᱣᱟᱜ ᱡᱟᱦᱟᱸ ᱦᱩᱭ ᱟᱠᱟᱱᱟ, ᱦᱮᱸ ᱥᱮ, ᱚᱱᱟ ᱫᱚ ᱟᱹᱰᱤ ᱯᱨᱟᱣᱩᱰ ᱨᱮᱱᱟᱜ ᱡᱤᱱᱤᱥ ᱠᱟᱱᱟ᱾ ᱟᱨ ᱱᱚᱣᱟ ᱵᱚ ᱯᱟᱲᱦᱟᱜ ᱢᱟ, ᱟᱨ ᱚᱞᱪᱤᱠᱤ ᱵᱚ ᱯᱟᱲᱦᱟᱜ ᱢᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱵᱤᱪᱟᱹᱨ ᱵᱚ ᱯᱟᱲᱦᱟᱜ ᱢᱟ, ᱟᱵᱚᱣᱟᱜ ᱦᱤᱛᱟᱹᱞ ᱨᱮ ᱪᱮᱫ ᱚᱞ ᱟᱠᱟᱱᱟ, ᱠᱷᱮᱨᱣᱟᱲ ᱵᱚᱝᱥ ᱫᱷᱚᱨᱚᱢ ᱯᱩᱛᱷᱤ ᱨᱮ ᱪᱮᱫ ᱚᱞ ᱟᱠᱟᱱᱟ, ᱟᱵᱚ ᱚᱠᱟ ᱨᱮᱱ ᱦᱚᱲ ᱠᱟᱱᱟ ᱵᱚ, ᱪᱟᱹᱭ ᱪᱟᱢᱵᱟᱣ ᱜᱟᱲ ᱚᱠᱚᱭ ᱠᱟᱱᱟ, ᱦᱤᱦᱤᱲᱤ ᱯᱤᱯᱤᱲᱤ ᱪᱮᱫ ᱠᱟᱱᱟ, ᱟᱹᱰᱤ ᱜᱟᱱ ᱚᱱᱠᱟᱱ ᱡᱤᱱᱤᱥ ᱠᱚ ᱢᱮᱱᱟᱜᱼᱟ᱾ ᱱᱚᱣᱟ ᱡᱩᱫᱤ ᱚᱞᱪᱤᱠᱤ ᱵᱚ ᱯᱟᱲᱦᱟᱣᱟ, ᱥᱚᱢᱟᱡᱽ ᱥᱟᱶᱛᱟ ᱨᱮᱱᱟᱜ ᱵᱟᱰᱟᱭ᱾ ᱦᱮᱸ ᱥᱮ? ᱢᱟᱱᱮ ᱟᱢᱟᱜ ᱡᱟᱦᱟᱸ ᱟᱭᱰᱮᱱᱴᱤᱴᱤ ᱢᱮᱱᱟᱜᱼᱟ, ᱟᱹᱰᱤ ᱜᱟᱱ ᱦᱚᱲ ᱟᱵᱚ ᱥᱚᱨᱠᱟᱨᱤ ᱱᱚᱠᱨᱤ ᱛᱮᱵᱚ ᱤᱧᱡᱤᱱᱤᱭᱟᱨᱚᱜ ᱠᱟᱱᱟ, ᱰᱚᱠᱴᱚᱨᱚᱜ ᱠᱟᱱᱟ ᱵᱚ, ᱞᱮᱠᱤᱱ ᱟᱢ ᱡᱩᱫᱤ ᱩᱱᱤ ᱜᱮᱢ ᱠᱩᱞᱤᱭᱟ ᱥᱮ, "ᱵᱟᱹᱵᱩ, ᱱᱚᱣᱟ ᱦᱮᱢᱵᱨᱚᱢ ᱨᱮᱱᱟᱜ ᱪᱮᱫ ᱢᱟᱱᱮ ᱠᱟᱱᱟ? ᱪᱤᱞᱤ ᱦᱮᱢᱵᱨᱚᱢ ᱠᱟᱱᱟ?" ᱱᱩᱠᱩ ᱵᱟᱠᱚ ᱵᱟᱰᱟᱭᱟ᱾ ᱮᱱᱠᱷᱟᱱ ᱱᱩᱠᱩ ᱡᱩᱫᱤ ᱚᱞᱪᱤᱠᱤ ᱯᱚᱛᱚᱵ ᱠᱚ ᱯᱟᱲᱦᱟᱣᱟ ᱠᱚ, ᱫᱷᱚᱨᱚᱢ ᱨᱮᱱᱟᱜ ᱟᱵᱚ ᱢᱩᱞ ᱥᱟᱱᱛᱟᱲ ᱨᱮᱱᱟᱜ ᱡᱟᱦᱟᱸ ᱥᱚᱝᱥᱠᱨᱤᱛᱤ, ᱚᱱᱟ ᱠᱚ ᱟᱹᱰᱤ ᱵᱚ ᱵᱟᱰᱟᱭ ᱧᱟᱢᱟ᱾ ᱱᱚᱣᱟ ᱠᱚ ᱡᱤᱱᱤᱥ ᱠᱟᱱᱟ, ᱟᱢ ᱯᱷᱤᱞ ᱫᱚᱨᱠᱟᱨ, ᱠᱷᱟᱹᱞᱤ ᱮᱡ ᱮ ᱤᱧ ᱠᱷᱟᱹᱞᱤ ᱴᱟᱭᱴᱮᱞ ᱤᱧ ᱤᱭᱩᱡᱽ ᱮᱫᱟ, ᱨᱤᱡᱟᱨᱵᱷᱮᱥᱚᱱ ᱤᱧ ᱦᱟᱛᱟᱣᱮᱫᱼᱟ, ᱚᱱᱟ ᱫᱚ ᱵᱟᱝ᱾ ᱡᱟᱵ ᱟᱯᱠᱚ ᱯᱩᱪᱷᱟ ᱡᱟᱭᱮᱜᱟ ᱠᱤ ᱟᱢᱟᱜ ᱩᱨᱩᱢ ᱩᱯᱨᱩᱢ ᱪᱮᱫ ᱠᱟᱱᱟ, ᱮᱱᱠᱷᱟᱱ ᱱᱚᱣᱟ ᱫᱚ ᱟᱹᱰᱤ ᱯᱨᱟᱩᱰ ᱠᱟᱛᱮ ᱟᱢ ᱡᱩᱫᱤᱢ ᱵᱟᱰᱟᱭᱟ ᱟᱢᱟᱜ ᱤᱛᱤᱦᱟᱥ ᱪᱮᱫ ᱠᱟᱱᱟ, ᱱᱚᱣᱟ ᱠᱚᱫᱚ ᱚᱞᱪᱤᱠᱤ ᱦᱤᱥᱟᱹᱵ ᱛᱮᱜᱮ ᱟᱢᱮᱢ ᱵᱟᱰᱟᱭ ᱧᱟᱢ ᱫᱟᱲᱮᱭᱟᱜᱼᱟ᱾ ᱦᱮᱸ ᱥᱮ? ᱱᱚᱣᱟ ᱟᱢᱟᱜ ᱥᱚᱢᱟᱡᱽ, ᱥᱟᱶᱛᱟ ᱟᱨ ᱥᱚᱝᱥᱠᱨᱤᱛᱤ ᱨᱮᱱᱟᱜ ᱟᱢᱠᱮ ᱱᱚᱞᱮᱡᱽ ᱮ ᱮᱢᱟᱢ ᱠᱟᱱᱟ᱾ ᱱᱚᱣᱟ ᱠᱚ ᱡᱤᱱᱤᱥ ᱠᱟᱱᱟ, ᱟᱹᱰᱤ ᱯᱨᱟᱩᱰ ᱨᱮᱱᱟᱜ ᱯᱷᱤᱞ ᱠᱟᱱᱟ᱾ ᱡᱟᱦᱟᱸ ᱛᱤᱱᱟᱹᱜ ᱤᱧᱟᱹᱜ ᱜᱤᱫᱽᱨᱟᱹ ᱠᱚᱴᱷᱮᱱ ᱢᱟᱱᱮ ᱤᱭᱟᱹ ᱢᱮᱱᱟᱜ ᱠᱚᱣᱟ, ᱡᱟᱦᱟᱸᱭ ᱵᱤᱨᱳᱫᱷ ᱮᱱ ᱦᱚᱲ ᱠᱚᱴᱷᱮᱱ ᱟᱨᱫᱟᱥ ᱛᱟᱦᱮᱱᱟ ᱠᱤ ᱟᱯᱮ ᱢᱟᱲᱟᱝ ᱵᱟᱰᱟᱭ ᱯᱮ ᱱᱚᱣᱟ ᱨᱮᱱᱟᱜ ᱪᱮᱫ ᱪᱮᱫ ᱯᱚᱡᱤᱴᱤᱵᱷ ᱦᱩᱭᱩᱜ ᱠᱟᱱᱟ, ᱟᱨ ᱯᱮ ᱠᱤᱪᱷᱩ ᱜᱟᱱ ᱡᱟᱦᱟᱸ ᱵᱤᱨᱳᱫᱷ ᱛᱮ ᱟᱹᱰᱤ ᱡᱟᱦᱟᱸ ᱥᱟᱱᱛᱟᱲ ᱠᱚᱢᱤᱭᱩᱱᱤᱴᱤ ᱡᱟᱦᱟᱸ ᱩᱱᱟᱹᱜ ᱡᱩᱢᱤᱫ ᱨᱮᱱᱟᱜ ᱯᱮ ᱠᱟᱛᱷᱟᱭᱟ, ᱟᱯᱮ ᱥᱟᱱᱛᱟᱲ ᱠᱚᱢᱤᱭᱩᱱᱤᱴᱤ ᱨᱟᱹᱯᱩᱫ ᱨᱮᱱᱟᱜ ᱯᱮ ᱠᱟᱹᱢᱤ ᱠᱟᱱᱟ᱾ ᱱᱚᱣᱟ ᱜᱮ ᱤᱧᱟᱹᱜ ᱞᱟᱥᱴ ᱨᱮ ᱟᱨᱫᱟᱥ ᱢᱮᱱᱟᱜᱼᱟ, ᱡᱚᱛᱚ ᱦᱚᱲ ᱪᱮᱫᱚᱜ ᱯᱮ᱾ ᱫᱩᱢᱠᱟ ᱨᱮ ᱟᱹᱰᱤ ᱪᱮᱦᱨᱟ ᱠᱞᱟᱥ ᱠᱚ ᱦᱩᱭᱩᱜ ᱠᱟᱱᱟ, ᱛᱚ ᱠᱚᱱᱴᱤᱱᱤᱭᱩᱥᱞᱤ ᱫᱩᱢᱠᱟ ᱥᱮᱱ ᱱᱟᱜ ᱰᱷᱮᱨ ᱯᱷᱳᱠᱟᱥ ᱦᱩᱭ ᱠᱟᱱᱟ, ᱚᱱᱛᱮ ᱜᱮ ᱱᱟᱦᱟᱜ ᱰᱷᱮᱨ ᱠᱚ ᱵᱤᱨᱳᱫᱷᱮᱜᱼᱟ᱾ ᱱᱩᱠᱩ ᱠᱤᱪᱷᱩ ᱜᱟᱱ ᱦᱚᱲ ᱢᱮᱱᱟᱜ ᱠᱚᱣᱟ, ᱟᱨ ᱵᱟᱹᱭ ᱵᱟᱹᱭ ᱛᱮ ᱱᱟᱦᱟᱜ ᱱᱚᱣᱟ ᱟᱨᱚ ᱡᱟᱹᱥᱛᱤ ᱦᱩᱭᱩᱜᱼᱟ᱾ ᱟᱨ ᱯᱚᱞᱤᱴᱤᱠᱟᱞ ᱣᱮ ᱛᱮᱦᱚᱸ ᱥᱚᱨᱠᱟᱨᱟᱜ ᱡᱟᱦᱟᱸ ᱞᱮᱠᱟ ᱨᱩᱠ ᱟᱨ ᱵᱟᱲᱟᱭ ᱧᱟᱢᱚᱜ ᱠᱟᱱᱟ, ᱱᱩᱭ ᱢᱟᱱᱮ ᱵᱟᱥ ᱱᱤᱭᱟᱹ ᱱᱚᱣᱟ ᱥᱮᱥᱚᱱ ᱪᱟᱵᱟ ᱯᱚᱨᱮ ᱱᱟᱦᱟᱜ ᱢᱟᱱᱮ ᱡᱟᱦᱟᱸ ᱨᱟᱵᱟᱝ ᱫᱤᱱ ᱨᱮ ᱢᱤᱫᱴᱤᱡ ᱥᱮᱥᱚᱱ ᱪᱟᱞᱟᱜᱼᱟ ᱱᱟᱦᱟᱜ ᱵᱤᱫᱷᱟᱱ ᱥᱚᱵᱷᱟ ᱨᱮᱱᱟᱜ, ᱚᱱᱟ ᱢᱟᱲᱟᱝ ᱛᱮ ᱱᱟᱦᱟᱜ ᱜᱚᱵᱷᱚᱨᱱᱢᱮᱱᱴ ᱮ ᱯᱷᱟᱭᱱᱟᱞᱟ᱾